ᱞᱮᱠᱟᱱ ᱦᱟᱸᱜ ᱵᱤᱢᱟᱨᱤ ᱦᱤᱡᱩᱜᱼᱟ, ᱛᱚ ᱚᱱᱟ ᱠᱚ ᱪᱮᱫ ᱞᱮᱠᱟ ᱱᱚᱰᱮ ᱟᱢ ᱴᱷᱮᱱ ᱦᱟᱸᱜ ᱪᱮᱫ ᱞᱮᱠᱟ ᱚᱱᱟᱢ ᱴᱮᱠᱟᱣ ᱫᱟᱨᱟᱢ ᱮᱫᱟ? ᱱᱟᱣᱟ ᱦᱚᱲ ᱟᱠᱚ ᱞᱟᱹᱜᱤᱫ ᱛᱮ ᱟᱹᱥᱩᱞ ᱠᱚᱠᱚ ᱢᱮᱱᱟ, ᱩᱱᱠᱩ ᱦᱟᱸᱜ ᱪᱮᱫ ᱞᱮᱠᱟ ᱟᱢ ᱴᱷᱮᱱ ᱠᱚ ᱦᱮᱡ ᱠᱟᱛᱮ ᱠᱚ ᱤᱫᱤ ᱫᱟᱲᱮᱭᱟᱠᱚᱣᱟ? ᱱᱟᱣᱟᱱ ᱦᱚᱲ ᱟᱹᱥᱩᱞ ᱠᱚ ᱢᱮᱱᱟ ᱥᱮ ᱟᱠᱚ ᱦᱚᱸ ᱱᱚᱣᱟ ᱵᱤᱡᱽᱱᱮᱥ ᱥᱩᱨᱩ ᱠᱚ ᱢᱮᱱᱟ, ᱛᱚ ᱠᱚᱢ ᱥᱮ ᱠᱚᱢ ᱛᱤᱱᱟᱹᱜ ᱜᱟᱱ ᱠᱷᱚᱡ ᱠᱚ ᱮᱦᱚᱵ ᱞᱮᱠᱷᱟᱡ ᱱᱟᱯᱟᱭᱚᱜᱼᱟ? ᱛᱚ ᱥᱟᱣᱩᱛᱷ ᱨᱤᱧ ᱠᱟᱹᱢᱤ ᱠᱟᱱ ᱛᱟᱦᱮᱱᱟ᱾ ᱛᱚ ᱥᱟᱣᱩᱛᱷ ᱨᱮ 12 ᱜᱷᱚᱱᱴᱟ ᱠᱟᱹᱢᱤ ᱠᱟᱹᱢᱤ ᱛᱮ ᱫᱚ ᱠᱳᱢᱯᱟᱱᱤ ᱡᱚᱵ ᱨᱮᱫᱚ ᱤᱧᱟᱹᱜ ᱞᱟᱭᱤᱯᱷ ᱫᱚ ᱢᱩᱥᱠᱤᱞ ᱜᱮ ᱥᱮᱴᱮᱞᱢᱮᱱᱴ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱢᱤᱫ ᱱᱚᱝᱠᱟᱱ ᱡᱟᱭᱜᱟ ᱨᱤᱧ ᱥᱮᱴᱮᱨ ᱟᱠᱟᱱᱟ, ᱡᱟᱦᱟᱸ ᱫᱚ ᱢᱟᱲᱟᱝ ᱛᱮᱦᱚᱸ ᱱᱚᱰᱮᱧ ᱥᱮᱴᱮᱨ ᱞᱮᱱᱟ, ᱩᱱᱨᱮ ᱟᱹᱰᱤᱜᱟᱱ ᱦᱚᱲ ᱟᱯᱮᱭᱟᱜ ᱟᱹᱰᱤᱜᱟᱱ ᱠᱩᱠᱞᱤ ᱛᱟᱦᱮᱸ ᱠᱟᱱᱟ, ᱟᱹᱰᱤᱜᱟᱱ ᱠᱚᱢᱮᱱᱴ ᱠᱟᱛᱮ ᱯᱮ ᱠᱩᱞᱤᱭᱮᱫ ᱛᱟᱦᱮᱸᱫ᱾ ᱚᱱᱟᱛᱮ ᱫᱚᱦᱲᱟ ᱟᱨᱦᱚᱸ ᱩᱱᱤ ᱜᱚᱢᱠᱮ ᱴᱷᱮᱱ ᱤᱧ ᱥᱮᱴᱮᱨ ᱟᱠᱟᱱᱟ, ᱡᱟᱦᱟᱸ ᱫᱚ ᱟᱯᱮᱭᱟᱜ ᱡᱟᱦᱟᱸ ᱰᱟᱣᱩᱴ ᱢᱮᱱᱟᱜᱼᱟ, ᱚᱱᱟ ᱡᱮᱢᱚᱱ ᱠᱞᱤᱭᱟᱨᱚᱜ, ᱥᱟᱶᱛᱮ ᱟᱯᱮ ᱱᱚᱣᱟ ᱠᱟᱹᱢᱤ ᱨᱮ ᱚᱠᱟ ᱞᱮᱠᱟ ᱛᱮᱯᱮ ᱡᱚᱲᱟᱣ ᱫᱟᱲᱮᱭᱟᱜᱼᱟ, ᱱᱚᱣᱟ ᱠᱚ ᱤᱫᱤ ᱠᱟᱛᱮ ᱦᱚᱸᱵᱚᱱ ᱵᱟᱲᱟᱭᱟ ᱱᱚᱣᱟ ᱵᱷᱤᱰᱤᱭᱳ ᱨᱮ᱾ ᱛᱚ ᱡᱟᱦᱟᱸ ᱫᱚ ᱢᱟᱲᱟᱝ ᱛᱮ ᱦᱮᱡ ᱦᱩᱭ ᱞᱮᱱᱟ, ᱡᱟᱦᱟᱸ ᱫᱚ ᱡᱟᱦᱟᱸ ᱥᱩᱠᱨᱤ ᱵᱚᱱ ᱧᱮᱞ ᱞᱮᱫ ᱠᱚᱣᱟ ᱱᱚᱣᱟ ᱵᱷᱤᱰᱤᱭᱳ ᱪᱮᱱᱮᱞ ᱦᱚᱛᱮ ᱛᱮ, ᱟᱯᱮ ᱦᱟᱸᱜ ᱩᱱᱠᱩ ᱜᱮ ᱟᱨᱦᱚᱸ ᱫᱚᱦᱲᱟ ᱚᱱᱟ ᱡᱟᱭᱜᱟ ᱨᱤᱧ ᱥᱮᱴᱮᱨ ᱟᱠᱟᱱᱟ ᱟᱨ ᱟᱯᱮᱭᱟᱜ ᱡᱟᱦᱟᱸ ᱛᱤᱱᱟᱹᱜ ᱠᱩᱠᱞᱤ ᱠᱚ ᱢᱮᱱᱟᱜᱼᱟ, ᱚᱱᱟ ᱛᱮᱦᱮᱧ ᱠᱞᱤᱭᱟᱨᱚᱜᱼᱟ᱾ ᱡᱟᱦᱟᱸ ᱱᱚᱰᱮ ᱵᱚᱱ ᱧᱮᱞ ᱫᱟᱲᱮᱭᱟᱭ ᱠᱟᱱᱟ ᱫᱟᱫᱟ, ᱱᱩᱭ ᱜᱮ ᱦᱟᱸᱜ ᱱᱚᱰᱮ ᱥᱩᱠᱨᱤ ᱟᱹᱥᱩᱞ ᱟᱠᱟᱫ ᱠᱚᱣᱟᱭ᱾ ᱛᱚ ᱩᱱᱨᱮ ᱱᱚᱰᱮ ᱟᱹᱰᱤᱜᱟᱱ ᱦᱚᱲ ᱯᱟᱞᱮᱱ ᱯᱮ ᱦᱮᱡ ᱞᱮᱱᱟ, ᱥᱟᱶᱛᱮ ᱟᱹᱰᱤᱜᱟᱱ ᱦᱚᱲ ᱟᱯᱮᱭᱟᱜ ᱰᱟᱣᱩᱴ ᱛᱟᱦᱮᱸ ᱠᱟᱱᱟ, ᱡᱟᱦᱟᱸ ᱠᱩᱠᱞᱤ ᱠᱚᱯᱮ ᱫᱚᱦᱚᱭᱮᱫ ᱛᱟᱦᱮᱸᱫ ᱠᱚᱢᱮᱱᱴ ᱨᱮ᱾ ᱛᱚ ᱱᱚᱣᱟ ᱠᱩᱠᱞᱤ ᱠᱚ ᱨᱮᱭᱟᱜ ᱥᱟᱱᱟᱢ ᱡᱚᱛᱷᱟᱛ ᱞᱟᱹᱱᱟᱹᱭ ᱱᱩᱭ ᱫᱟᱫᱟ ᱠᱷᱚᱡ ᱜᱮ ᱦᱟᱸᱜ ᱵᱚᱱ ᱵᱟᱲᱟᱭᱟ᱾ ᱛᱚ ᱚᱱᱟ ᱠᱷᱚᱡ ᱢᱟᱲᱟᱝ ᱨᱮ ᱱᱩᱭᱟᱜ ᱯᱚᱨᱤᱪᱚᱭ ᱵᱚᱱ ᱵᱟᱲᱟᱭᱟ, ᱪᱮᱫᱟᱜ ᱥᱮ ᱟᱹᱰᱤᱜᱟᱱ ᱦᱚᱲ ᱱᱚᱰᱮ ᱦᱤᱡᱩᱜ ᱞᱟᱹᱜᱤᱫ ᱛᱮ ᱟᱱᱟᱴ ᱦᱩᱭ ᱟᱯᱮ ᱠᱟᱱ ᱛᱟᱦᱮᱸᱜᱼᱟ᱾ ᱛᱚ ᱫᱟᱫᱟ, ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ ᱟᱢᱟᱜ᱾ ᱠᱷᱟᱴᱚ ᱢᱟᱪᱷᱟᱛᱮ ᱚᱰᱤᱭᱮᱱᱥ ᱠᱚ ᱩᱯᱨᱩᱢᱮᱢ ᱞᱟᱹᱭ ᱟᱠᱚ ᱛᱟᱞᱟᱝᱟ᱾ ᱦᱮᱸ, ᱛᱤᱱᱟᱹᱜ ᱧᱮᱧᱮᱞᱤᱭᱟᱹ ᱱᱚᱣᱟ ᱥᱟᱱᱛᱷᱟᱞᱤ GRD news ᱨᱮᱱ ᱥᱟᱱᱟᱢ ᱯᱷᱮᱢᱤᱞᱤ ᱠᱚ ᱤᱧ ᱛᱚᱨᱚᱯ ᱥᱮᱫ ᱠᱷᱚᱱ ᱜᱩᱱᱢᱟᱱ ᱡᱚᱦᱟᱨ᱾ ᱟᱨ ᱡᱮ ᱛᱤᱦᱤᱧ ᱱᱚᱰᱮ ᱵᱚᱱ ᱦᱮᱡ ᱟᱠᱟᱱ ᱥᱮ ᱤᱧ ᱱᱚᱣᱟ ᱴᱩᱰᱩ ᱵᱞᱮᱠ ᱰᱟᱭᱢᱚᱱᱰ ᱯᱤᱜᱽ ᱯᱷᱟᱨᱢ ᱨᱮ ᱡᱮ ᱟᱵᱚᱨᱮᱱ ᱱᱚᱣᱟ ᱥᱟᱱᱛᱷᱟᱞᱤ GRD news ᱠᱮ ᱢᱟᱫᱽᱫᱷᱚᱢ ᱛᱮ, ᱛᱚ ᱯᱷᱟᱨᱢ ᱠᱷᱚᱱ ᱵᱷᱤᱛᱨᱤ ᱨᱮᱵᱚᱱ ᱧᱮᱞ ᱠᱚᱣᱟ ᱦᱟᱸᱜ ᱡᱟᱱᱣᱟᱨ, ᱟᱨ ᱯᱞᱟᱥ ᱛᱤᱱᱟᱹᱜ ᱡᱮ ᱤᱧᱟᱹᱜ ᱡᱟᱭᱜᱟ ᱨᱮᱱᱟᱜ ᱤᱭᱟᱹ ᱧᱩᱛᱩᱢ ᱫᱚ ᱠᱟᱱᱟ ᱵᱟᱠᱥᱤ ᱜᱟᱨᱡᱟ, ᱜᱟᱱᱰᱮ, ᱜᱤᱨᱤᱰᱤ᱾ ᱪᱚᱞᱚᱭ ᱞᱟᱹᱭᱟᱫ ᱵᱚᱱᱟᱭ ᱱᱩᱭᱟᱜ ᱩᱯᱨᱩᱢ ᱦᱟᱸᱜ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱡᱤᱞᱟ ᱨᱮ ᱢᱮᱱᱟᱜ ᱟᱠᱟᱫ ᱜᱟᱱᱰᱮ ᱯᱨᱚᱠᱷᱚᱸᱰ ᱨᱮᱭᱟᱜ ᱵᱟᱠᱥᱤᱥ ᱜᱟᱨᱡᱟ ᱟᱛᱳ᱾ ᱛᱚ ᱡᱟᱦᱟᱸᱭ ᱠᱚᱵᱚᱱ ᱦᱤᱡᱩᱜᱼᱟ ᱮᱱᱠᱷᱟᱡ ᱱᱩᱭ ᱴᱷᱮᱡ ᱵᱚᱱ ᱦᱤᱡᱩᱜ ᱢᱟ ᱟᱨ ᱱᱚᱰᱮ ᱠᱷᱚᱡ ᱥᱩᱠᱨᱤ ᱵᱚᱱ ᱤᱫᱤ ᱠᱚᱢᱟ᱾ ᱛᱚ ᱩᱱᱠᱩ ᱵᱚᱱ ᱧᱮᱞ ᱠᱚᱣᱟ ᱦᱟᱸᱜ ᱱᱤᱛᱚᱜ ᱟᱵᱚ ᱢᱟᱲᱟᱝ ᱥᱮᱫ, ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱱᱟᱦᱟᱜ ᱱᱚᱣᱟ ᱚᱲᱟᱜ, ᱱᱚᱣᱟ ᱚᱲᱟᱜ ᱨᱮᱜᱮ ᱦᱟᱸᱜ ᱮ ᱫᱚᱦᱚ ᱟᱠᱟᱫ ᱠᱚᱣᱟᱭ᱾ ᱟᱹᱰᱤ ᱜᱟᱱ ᱥᱩᱠᱨᱤ ᱢᱮᱱᱟᱜ ᱠᱚᱣᱟ᱾ ᱱᱚᱰᱮ ᱦᱟᱸᱜ ᱵᱚᱞᱚ ᱠᱟᱛᱮ ᱵᱚᱱ ᱧᱮᱞ ᱠᱚᱣᱟ, ᱥᱟᱶᱛᱮ ᱚᱱᱟ ᱤᱫᱤ ᱠᱟᱛᱮ ᱠᱩᱞᱤᱭᱮᱭᱟ ᱵᱚᱱ ᱡᱮ ᱱᱩᱠᱩ ᱠᱚ ᱥᱩᱠᱨᱤ ᱟᱡ ᱴᱷᱮᱡ ᱠᱷᱚᱱ ᱪᱮᱫ ᱞᱮᱠᱟᱛᱮ ᱟᱯᱮ ᱯᱮ ᱤᱫᱤ ᱫᱟᱲᱮᱭᱟᱠᱚᱣᱟ ᱥᱮ ᱪᱮᱫ ᱞᱮᱠᱟ ᱩᱱᱠᱩ ᱨᱟᱱ ᱠᱚ ᱥᱮ ᱡᱚᱢ ᱧᱩ ᱠᱚ ᱨᱮᱭᱟᱜ ᱪᱮᱫ ᱞᱮᱠᱟ ᱯᱮ ᱮᱢᱟ ᱠᱚᱣᱟ, ᱱᱚᱣᱟ ᱠᱚ ᱡᱚᱛᱚ ᱦᱟᱸᱜ ᱱᱩᱭ ᱠᱷᱚᱡ ᱠᱩᱞᱤ ᱠᱟᱛᱮ ᱜᱮᱵᱚᱱ ᱵᱟᱲᱟᱭᱟ᱾ ᱛᱚ ᱫᱟᱫᱟ, ᱱᱚᱰᱮ ᱡᱷᱤᱡᱟᱢ, ᱧᱮᱞ ᱠᱚᱣᱟ ᱵᱚᱱ ᱵᱷᱤᱛᱨᱤ ᱥᱮᱫ᱾ ᱛᱚ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱩᱣᱟᱹᱨ, ᱟᱨ ᱱᱚᱰᱮ ᱠᱷᱚᱡ ᱜᱮ ᱦᱟᱸᱜ ᱞᱟᱦᱟ ᱥᱮᱫ ᱵᱚᱱ ᱵᱚᱞᱚᱜ ᱠᱟᱱᱟ᱾ ᱛᱚ ᱱᱚᱛᱮ ᱵᱚᱱ ᱧᱮᱞ ᱫᱟᱲᱮᱭᱟᱜᱼᱟ, ᱯᱩᱨᱟᱹᱯᱩᱨᱤ ᱱᱚᱣᱟ ᱚᱲᱟᱜ ᱟᱠᱟᱫᱟ, ᱡᱟᱦᱟᱸ ᱫᱚ ᱱᱩᱠᱩ ᱥᱩᱠᱨᱤ ᱠᱚ ᱵᱟᱠᱷᱨᱟ ᱜᱮ᱾ ᱟᱨ ᱱᱚᱰᱮ ᱧᱮᱞ ᱫᱟᱲᱮᱭᱟᱜᱼᱟ ᱵᱚᱱ ᱦᱟᱸᱜ, ᱟᱹᱰᱤ ᱜᱟᱱ ᱥᱩᱠᱨᱤ ᱢᱮᱱᱟᱜ ᱟᱠᱟᱫ ᱠᱚᱣᱟ, ᱠᱟᱹᱴᱤᱡ ᱦᱚᱸ ᱢᱮᱱᱟᱜ ᱠᱚᱣᱟ, ᱞᱟᱹᱴᱩ ᱦᱚᱸ ᱢᱮᱱᱟᱜ ᱠᱚᱣᱟ, ᱟᱨ ᱥᱟᱶᱛᱮ ᱟᱹᱰᱤ ᱡᱩᱫᱟᱹ ᱡᱩᱫᱟᱹ ᱥᱩᱠᱨᱤ ᱦᱚᱸ ᱢᱮᱱᱟᱜ ᱠᱚᱣᱟ, ᱡᱟᱦᱟᱸ ᱫᱚ ᱟᱵᱚ ᱦᱟᱸᱜ ᱟᱹᱛᱩ ᱫᱤᱥᱚᱢ ᱠᱚᱨᱮ ᱫᱚ ᱦᱟᱸᱜ ᱵᱟᱹᱲᱛᱤ ᱠᱟᱭᱛᱮ ᱱᱩᱠᱩ ᱫᱚ ᱦᱟᱸᱜ ᱵᱟᱵᱚᱱ ᱟᱹᱥᱩᱞ ᱦᱚᱫ ᱠᱚᱣᱟ, ᱢᱮᱱᱠᱷᱟᱱ ᱡᱟᱦᱟᱸ ᱱᱤᱛᱚᱜ ᱱᱚᱣᱟ ᱱᱤᱛᱚᱜ ᱪᱟᱥᱟ ᱞᱮᱠᱟᱛᱮ ᱠᱚ ᱵᱮᱣᱦᱟᱨᱮᱫ ᱠᱚᱣᱟ ᱥᱮ ᱪᱟᱥᱟ ᱞᱮᱠᱟᱛᱮ ᱠᱚ ᱟᱹᱥᱩᱞᱮᱫ ᱠᱚᱣᱟ, ᱡᱟᱦᱟᱸ ᱫᱚ ᱯᱚᱭᱥᱟ ᱠᱟᱢᱟᱣ ᱞᱟᱹᱜᱤᱫ ᱛᱮ᱾ ᱛᱚ ᱟᱹᱰᱤ ᱞᱮᱠᱟᱱ ᱥᱩᱠᱨᱤ ᱠᱚ ᱢᱮᱱᱟᱜ ᱟᱠᱟᱫ ᱠᱚᱣᱟ, ᱚᱱᱠᱟ ᱜᱮ ᱦᱟᱸᱜ ᱱᱚᱰᱮ ᱦᱚᱸ ᱢᱮᱱᱟᱜ ᱟᱠᱟᱫ ᱠᱚᱣᱟ᱾ ᱛᱚ ᱫᱟᱫᱟ ᱠᱷᱚᱡ ᱜᱮ ᱦᱟᱸᱜ ᱵᱚᱱ ᱠᱩᱞᱤᱭᱮᱭᱟ᱾ ᱫᱟᱫᱟ, ᱱᱚᱰᱮ ᱡᱟᱦᱟᱸ ᱠᱚ ᱧᱮᱞᱚᱜ ᱠᱟᱱᱟ, ᱟᱨ ᱱᱚᱰᱮ ᱡᱟᱦᱟᱸ ᱥᱩᱠᱨᱤ ᱠᱚ ᱧᱮᱞᱚᱜ ᱠᱟᱱᱟ, ᱟᱨ ᱱᱩᱠᱩ ᱥᱩᱠᱨᱤ ᱫᱚ ᱦᱟᱸᱜ ᱛᱤᱱᱟᱹᱜ ᱫᱤᱱ ᱜᱟᱱ ᱠᱚ ᱦᱩᱭ ᱠᱟᱱᱟ? ᱱᱩᱠᱩ ᱥᱩᱠᱨᱤ ᱵᱚᱱ ᱧᱮᱞᱮᱫ ᱠᱚ, ᱱᱩᱠᱩ ᱥᱩᱠᱨᱤ ᱫᱚᱠᱚ ᱦᱩᱭᱩᱜᱼᱟ 3 ᱢᱟᱹᱦᱱᱟᱹ 4 ᱫᱤᱱ ᱵᱟᱪᱪᱟ ᱠᱟᱱᱟ ᱠᱚ᱾ ᱱᱩᱠᱩ ᱫᱚ ᱰᱤᱭᱩᱨᱚᱠ ᱨᱮ ᱦᱚᱯᱚᱱ ᱠᱟᱱᱟ ᱠᱚ, TND ᱛᱮ ᱠᱨᱚᱥᱤᱝ ᱣᱟᱞᱟ ᱦᱚᱯᱚᱱ ᱠᱟᱱᱟ ᱠᱚ᱾ ᱛᱚ ᱱᱩᱠᱩ ᱦᱟᱸᱜ ᱡᱟᱦᱟᱸ ᱱᱚᱰᱮ ᱢᱮᱱᱟᱜ ᱟᱠᱟᱫ ᱠᱚᱣᱟ, ᱱᱩᱠᱩ ᱡᱚᱢ ᱵᱟᱠᱷᱨᱟ ᱟᱢ ᱪᱮᱫ ᱮᱢ ᱮᱢᱟ ᱠᱚ ᱠᱟᱱᱟ? ᱱᱩᱠᱩ ᱡᱚᱢ ᱵᱟᱠᱷᱨᱟ ᱫᱚ ᱠᱳᱢᱯᱟᱱᱤ ᱯᱷᱤᱰ ᱪᱟᱞᱟᱜ ᱠᱟᱱᱟ, ᱯᱟᱭᱞᱚᱴ ᱯᱷᱤᱰ ᱦᱮᱱᱟᱜᱼᱟ᱾ ᱚᱱᱟ ᱫᱚ ᱠᱳᱢᱯᱟᱱᱤ ᱫᱚ ᱠᱟᱱᱟ ᱜᱳᱫᱨᱮᱡᱽ ᱯᱨᱟᱭᱤᱰ ᱦᱚᱜᱽ ᱠᱳᱢᱯᱟᱱᱤ, ᱩᱱᱤᱭᱟᱜ ᱯᱷᱤᱰ ᱪᱟᱞᱟᱜ ᱠᱟᱱᱟ᱾ ᱛᱚ ᱨᱮᱡᱟᱞᱴ ᱫᱚ ᱤᱧ ᱤᱭᱩᱡᱽ ᱮᱫᱟ, ᱤᱧ 2 ᱥᱟᱞ ᱠᱷᱚᱱ ᱠᱟᱯᱷᱤ ᱵᱮᱦᱛᱟᱨᱤᱱ ᱨᱮᱡᱟᱞᱴ ᱮ ᱮᱢ ᱮᱫᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱥᱟᱢᱱᱮ ᱨᱮ ᱡᱮ ᱠᱚ ᱧᱮᱞᱚᱜ ᱠᱟᱱ, ᱚᱱᱟ ᱨᱮᱡᱟᱞᱴ ᱫᱚ᱾ ᱟᱨ ᱫᱟᱫᱟ, ᱱᱚᱰᱮ ᱦᱟᱸᱜ ᱟᱢ ᱛᱤᱱᱟᱹᱜ ᱫᱤᱱ ᱠᱷᱚᱱ ᱱᱩᱠᱩᱢ ᱟᱹᱥᱩᱞᱮᱫ ᱠᱚᱣᱟ? ᱤᱧ ᱱᱚᱣᱟ ᱯᱷᱟᱨᱢ ᱤᱧ ᱪᱟᱹᱞᱩ ᱟᱠᱟᱫᱟ 2021 ᱠᱷᱚᱱ, 21 ᱡᱟᱱᱩᱣᱟᱨᱤ 2021᱾ ᱢᱚᱛᱞᱚᱵ ᱢᱚᱴᱟᱢᱩᱴᱤ ᱧᱮᱞ ᱞᱮᱠᱷᱟᱱ ᱱᱤᱛᱚᱜ ᱦᱟᱸᱜ 5-6 ᱥᱟᱞ ᱞᱮᱠᱟ ᱦᱟᱸᱜ ᱦᱩᱭᱩᱜ ᱠᱟᱱ ᱛᱟᱢᱟ᱾ ᱦᱮᱸ, ᱵᱤᱞᱠᱩᱞ, ᱵᱤᱞᱠᱩᱞ᱾ ᱟᱨ ᱡᱟᱦᱟᱸ 2021 ᱨᱮ ᱥᱩᱨᱩ ᱠᱟᱱᱟ, ᱱᱤᱛᱚᱜ 2026, ᱢᱚᱴᱟᱢᱩᱴᱤ ᱵᱚᱱ ᱢᱮᱱ ᱞᱮᱠᱷᱟᱱ 5 ᱥᱟᱞ ᱞᱮᱠᱟ ᱦᱟᱸᱜ ᱫᱟᱫᱟ ᱱᱚᱰᱮ ᱥᱩᱠᱨᱤ ᱟᱹᱥᱩᱞᱮᱫ ᱠᱚᱣᱟ᱾ ᱛᱚ ᱫᱟᱫᱟ, ᱱᱟᱦᱟᱜ ᱱᱚᱜᱼᱚᱭ 5 ᱥᱮᱨᱢᱟᱢ ᱟᱹᱥᱩᱞ ᱠᱮᱫ ᱠᱚᱣᱟ, ᱛᱚ ᱱᱩᱠᱩ ᱟᱹᱥᱩᱞ ᱠᱚᱨᱮ ᱡᱟᱦᱟᱸ ᱫᱚ ᱟᱢᱟᱜ ᱡᱟᱦᱟᱸ ᱱᱚᱝᱠᱟ ᱱᱩᱠᱥᱟᱱ ᱥᱮ ᱡᱟᱦᱟᱸ ᱱᱚᱝᱠᱟ ᱡᱟᱦᱟᱸ ᱥᱩᱠᱨᱤ ᱦᱟᱸᱜ ᱟᱹᱥᱩᱞ ᱠᱚᱣᱟ ᱠᱚ ᱟᱹᱛᱩ ᱫᱤᱥᱚᱢ ᱠᱚᱨᱮ, ᱵᱟᱹᱲᱛᱤ ᱠᱟᱭ ᱛᱮᱠᱚ ᱞᱟᱹᱭᱟ ᱨᱩᱣᱟᱹ ᱟᱠᱚ ᱥᱮ ᱱᱚᱝᱠᱟ ᱟᱹᱰᱤ ᱞᱮᱠᱟᱱ ᱦᱟᱸᱜ ᱵᱤᱢᱟᱨᱤ ᱦᱤᱡᱩᱜᱼᱟ, ᱛᱚ ᱚᱱᱟ ᱠᱚ ᱪᱮᱫ ᱞᱮᱠᱟ ᱱᱚᱰᱮ ᱟᱢ ᱴᱷᱮᱱ ᱦᱟᱸᱜ ᱪᱮᱫ ᱞᱮᱠᱟ ᱚᱱᱟᱢ ᱴᱮᱠᱟᱣ ᱫᱟᱨᱟᱢ ᱮᱫᱟ? ᱫᱮᱠ, ᱵᱤᱢᱟᱨᱤ ᱫᱚ ᱦᱤᱡᱩᱜ ᱣᱟᱞᱟ ᱫᱚ ᱦᱤᱡᱩᱜ ᱠᱟᱱ ᱜᱮᱭᱟ, ᱟᱫᱚ ᱢᱮᱱᱠᱷᱟᱱ ᱱᱚᱣᱟ ᱠᱚ ᱞᱟᱹᱜᱤᱫ ᱫᱚ ᱥᱟᱵᱫᱷᱟᱱᱤ ᱵᱟᱨᱛᱟᱣ ᱦᱩᱭᱩᱜᱼᱟ᱾ ᱥᱚᱵᱥᱮ ᱯᱟᱦᱞᱮ ᱫᱮᱠᱷᱚ, ᱥᱩᱣᱟᱹᱨ ᱞᱟᱹᱜᱤᱫ ᱫᱚ ᱵᱟᱨᱭᱟ ᱵᱷᱮᱠᱥᱤᱱ ᱛᱟᱦᱮᱱ ᱠᱟᱱᱟ, ᱮᱠ FMD ᱛᱟᱦᱮᱱ ᱠᱟᱱᱟ, ᱢᱤᱫᱴᱮᱱ ᱥᱣᱟᱭᱤᱱ ᱯᱷᱤᱵᱟᱨ᱾ ᱥᱣᱟᱭᱤᱱ ᱯᱷᱤᱵᱟᱨ ᱦᱚᱸ ᱵᱟᱨᱭᱟ ᱵᱤᱢᱟᱨᱤ ᱛᱟᱦᱮᱱ ᱠᱟᱱᱟ, ᱢᱤᱫᱴᱮᱱ ᱠᱞᱟᱥᱤᱠ ᱛᱟᱦᱮᱱ ᱠᱟᱱᱟ, ᱢᱤᱫᱴᱮᱱ ᱟᱯᱷᱨᱤᱠᱟᱱ ᱨᱮᱱᱟᱜ᱾ ᱠᱞᱟᱥᱤᱠ ᱫᱚᱵᱚᱱ ᱢᱮᱛᱟᱜ ᱠᱟᱱᱟ ᱱᱚᱨᱢᱟᱞ ᱵᱤᱢᱟᱨᱤ ᱠᱟᱱ ᱜᱮᱭᱟ, ᱚᱱᱟ ᱫᱚ ᱵᱚᱞᱮ ᱤᱱᱡᱮᱠᱥᱚᱱ ᱫᱣᱟᱨᱟ ᱛᱮ ᱥᱟᱱᱟᱢ ᱴᱷᱤᱠᱚᱜ ᱜᱮᱭᱟ᱾ ᱵᱟᱥᱟᱨᱛᱮ ᱡᱮ ᱟᱯᱷᱨᱤᱠᱟᱱ ᱥᱣᱟᱭᱤᱱ ᱯᱷᱤᱵᱟᱨ ᱨᱮᱱᱟᱜ, ᱚᱱᱟ ᱫᱚ ᱡᱟ ᱯᱷᱟᱨᱢ ᱨᱮ ᱵᱚᱞᱚ ᱞᱮᱱᱠᱷᱟᱱ ᱫᱚ ᱯᱷᱟᱨᱢ ᱫᱚ ᱡᱷᱟᱲᱩ ᱢᱟᱨᱟᱣ ᱞᱮᱠᱷᱟᱱ ᱥᱟᱯᱷᱟ ᱩᱛᱟᱹᱨᱟ᱾ ᱛᱚ ᱱᱚᱣᱟ ᱠᱚ ᱪᱤᱡᱽ ᱫᱚ ᱥᱚᱵᱥᱮ ᱵᱚᱞᱮ ᱵᱟᱧᱪᱟᱣ ᱞᱟᱹᱜᱤᱫ ᱫᱚ ᱢᱤᱫᱴᱮᱱ ᱵᱟᱭᱳ ᱥᱤᱠᱩᱨᱤᱴᱤ ᱢᱮᱱᱴᱮᱱᱮᱱᱥ ᱦᱩᱭᱩᱜᱼᱟ᱾ ᱡᱮᱞᱮᱠᱟ ᱱᱤᱛᱚᱜ ᱯᱷᱟᱨᱢ ᱨᱮᱵᱚᱱ ᱧᱮᱞ ᱞᱮᱠᱷᱟᱱ ᱪᱩᱱᱟ ᱨᱮᱱᱟᱜ ᱪᱷᱤᱲᱠᱟᱣ ᱦᱩᱭ ᱠᱟᱱᱟ, ᱯᱞᱟᱥ ᱥᱮᱱᱤᱴᱟᱭᱡᱟᱨ ᱦᱩᱭᱱᱟ, ᱛᱟᱠᱟᱨ ᱵᱟᱫ ᱠᱟᱛᱮ ᱜᱮ ᱱᱚᱣᱟ ᱠᱚ ᱪᱤᱡᱽ ᱫᱚ ᱵᱚᱞᱮ ᱢᱮᱱᱴᱮᱱᱮᱱᱥ ᱦᱩᱭᱩᱜᱼᱟ᱾ ᱟᱨ ᱟᱫᱷᱤᱠ ᱥᱮ ᱵᱚᱞᱮ ᱠᱚᱢ ᱥᱮ ᱠᱚᱢ ᱢᱟᱛᱨᱟ ᱨᱮ ᱦᱚᱲ ᱵᱚᱞᱮ ᱮᱱᱴᱨᱤ ᱦᱳᱱᱟ ᱪᱟᱦᱤᱭᱮ ᱯᱷᱟᱨᱢ ᱠᱮ ᱵᱷᱤᱛᱨᱤ ᱨᱮ᱾ ᱟᱪᱪᱷᱟ, ᱟᱪᱪᱷᱟ᱾ ᱠᱟᱭ ᱠᱤ ᱦᱚᱲ ᱚᱠᱟ ᱠᱷᱚᱡ ᱫᱟᱬᱟᱱ ᱠᱟᱱᱟ, ᱱᱤᱛᱚᱜ ᱟᱫᱷᱤᱠ ᱢᱟᱛᱨᱟ ᱨᱮ ᱵᱟᱦᱨᱮ ᱨᱮᱱᱟᱜ ᱢᱤᱴ ᱦᱤᱡᱩᱜ ᱠᱟᱱᱟ, ᱛᱚ ᱵᱤᱢᱟᱨᱤ ᱫᱚ ᱦᱤᱡᱩᱜ ᱨᱮᱱᱟᱜ ᱵᱚᱞᱮ 24 ᱜᱷᱚᱱᱴᱟ ᱛᱟᱦᱮᱱ ᱠᱟᱱᱟ, ᱚᱱᱟᱛᱮ ᱵᱚᱞᱮ ᱵᱚᱦᱩᱛ ᱠᱚᱢ ᱦᱚᱲ ᱜᱮ ᱯᱷᱟᱨᱢ ᱨᱮ ᱮᱱᱴᱨᱤ ᱨᱮᱱᱟᱜ ᱪᱟᱱᱥ ᱦᱳᱱᱟ ᱪᱟᱦᱤᱭᱮ᱾ ᱛᱚ ᱡᱟᱦᱟᱸ ᱞᱮᱠᱟ ᱫᱟᱫᱟᱭ ᱞᱟᱹᱭ ᱠᱟᱜ, ᱱᱚᱰᱮ ᱵᱤᱢᱟᱨᱤ ᱡᱩᱫᱤ ᱥᱩᱠᱨᱤ ᱠᱚ ᱴᱷᱮᱡ ᱠᱷᱚᱡ ᱢᱟᱱᱮ ᱵᱟᱝ ᱦᱮᱡ ᱦᱚᱪᱚᱣᱟᱜ ᱨᱮᱭᱟᱜ, ᱱᱚᱣᱟ ᱫᱚ ᱟᱯᱱᱟᱨ ᱛᱮᱜᱮ ᱞᱟᱦᱟ ᱠᱷᱚᱡ ᱥᱟᱵᱫᱷᱟᱱᱤ ᱵᱟᱨᱟᱛ ᱦᱩᱭᱩᱜᱼᱟ᱾ ᱵᱟᱠᱷᱟᱡ ᱫᱚ ᱪᱮᱫᱟᱜ ᱥᱮ ᱡᱟᱦᱟᱸ ᱱᱚᱰᱮ ᱡᱩᱫᱤ ᱦᱮᱡ ᱞᱮᱱᱠᱷᱟᱡ ᱥᱩᱠᱨᱤ ᱱᱩᱠᱥᱟᱱ ᱦᱩᱭ ᱫᱟᱲᱮᱭᱟᱜᱼᱟ ᱵᱤᱡᱽᱱᱮᱥ ᱨᱮ᱾ ᱛᱚ ᱚᱱᱟ ᱤᱭᱟᱹᱛᱮ ᱱᱚᱛᱮ ᱟᱨᱦᱚᱸ ᱵᱚᱱ ᱧᱮᱞ ᱫᱟᱲᱮᱭᱟᱠᱚ ᱠᱟᱱᱟ, ᱥᱟᱶᱛᱮ ᱫᱟᱫᱟ ᱱᱩᱭ ᱱᱚᱰᱮ ᱢᱟᱨᱟᱝ ᱠᱚᱭ ᱢᱮᱱᱟᱭᱟ, ᱟᱨ ᱱᱩᱭ ᱫᱚ ᱛᱤᱱᱟᱹᱜ ᱫᱤᱱ ᱜᱟᱱᱮ ᱦᱩᱭᱩᱜ ᱠᱟᱱᱟ? ᱱᱩᱭ 2 ᱥᱟᱞ ᱨᱮᱱ ᱯᱷᱤᱢᱮᱞ ᱠᱟᱱᱟᱭ᱾ ᱱᱩᱭ ᱫᱚ ᱯᱨᱮᱜᱱᱮᱱᱴ ᱨᱮ ᱦᱮᱱᱟᱭᱟ ᱱᱤᱛᱚᱜ, ᱚᱱᱟ ᱛᱮᱜᱮ ᱱᱤᱛᱚᱜ ᱟᱨᱟᱢ ᱨᱮ ᱦᱮᱱᱟᱭᱟ᱾ ᱛᱚ ᱱᱩᱭ ᱦᱟᱸᱜ ᱛᱤᱱᱟᱹᱜ ᱫᱤᱱ ᱠᱚᱛᱮ ᱦᱚᱯᱚᱱᱚᱜᱼᱟᱭ? ᱵᱟᱥ ᱱᱩᱭᱟᱜ 1 ᱢᱟᱱᱛᱷ ᱦᱩᱭᱮᱱ ᱛᱟᱭᱟ, ᱵᱟᱠᱤ ᱵᱟᱫ 2 ᱢᱟᱦᱤᱱᱟ 14 ᱫᱤᱱ ᱵᱟᱠᱤ ᱥᱟᱨᱮᱡ ᱠᱟᱱ ᱛᱟᱭᱟ᱾ ᱟᱪᱪᱷᱟ, ᱞᱟᱜᱽᱵᱷᱟᱜᱽ ᱢᱚᱛᱞᱚᱵ 2 ᱢᱟᱦᱤᱱᱟ 14 ᱫᱤᱱ᱾ ᱦᱮᱸ, 14 ᱫᱤᱱ᱾ ᱛᱚ ᱤᱱᱟᱹ ᱠᱚᱛᱮ ᱦᱟᱸᱜ ᱱᱩᱭ ᱦᱟᱸᱜ ᱮ ᱦᱚᱯᱚᱱᱚᱜᱼᱟᱭ᱾ ᱵᱤᱞᱠᱩᱞ᱾ ᱛᱚ ᱚᱱᱠᱟ ᱜᱮ ᱟᱨᱦᱚᱸ ᱱᱚᱜᱼᱚᱭ ᱱᱚᱛᱮ ᱵᱚᱱ ᱧᱮᱞ ᱫᱟᱲᱮᱭᱟᱜᱼᱟ, ᱟᱹᱰᱤ ᱢᱚᱡᱽ ᱮ ᱵᱮᱱᱟᱣ ᱠᱟᱫᱟ, ᱡᱟᱦᱟᱸ ᱫᱚ ᱞᱟᱹᱴᱩ ᱠᱚ ᱫᱚᱦᱚ ᱠᱚ ᱞᱟᱹᱜᱤᱫ ᱥᱮ ᱮᱸᱜᱟ ᱫᱚᱦᱚ ᱠᱚ ᱞᱟᱹᱜᱤᱫ, ᱥᱟᱶᱛᱮ ᱚᱱᱟ ᱠᱷᱚᱱ ᱞᱟᱹᱴᱩ ᱧᱚᱜ ᱫᱚᱦᱚ ᱠᱚ ᱞᱟᱹᱜᱤᱫ, ᱢᱟᱱᱮ ᱡᱚᱛᱚ ᱞᱟᱹᱜᱤᱫ ᱵᱷᱮᱜᱟᱨ ᱵᱷᱮᱜᱟᱨ ᱢᱤᱫᱴᱮᱡ ᱵᱚᱱ ᱢᱮᱱᱟ ᱚᱲᱟᱜ ᱞᱮᱠᱟᱭ ᱵᱮᱱᱟᱣ ᱟᱠᱟᱫ ᱠᱚᱣᱟ, ᱡᱟᱦᱟᱸ ᱫᱚ ᱱᱚᱰᱮ ᱡᱮᱢᱚᱱ ᱟᱞᱚ ᱠᱚ ᱡᱷᱚᱜᱽᱲᱟᱜ ᱥᱮ ᱟᱞᱚ ᱠᱚ ᱛᱟᱯᱟᱢᱚᱜ ᱟᱠᱚ ᱟᱠᱚ ᱨᱮ ᱚᱱᱠᱟ᱾ ᱛᱚ ᱚᱱᱟ ᱤᱭᱟᱹᱛᱮ ᱵᱷᱮᱜᱟᱨ ᱵᱷᱮᱜᱟᱨ ᱮ ᱵᱮᱱᱟᱣ ᱟᱠᱟᱫ ᱠᱚᱣᱟ᱾ ᱛᱚ ᱫᱟᱫᱟ, ᱱᱚᱰᱮ ᱟᱨᱦᱚᱸ ᱡᱟᱦᱟᱸᱧ ᱧᱮᱞᱮᱫ ᱠᱤᱱᱟ, ᱡᱟᱦᱟᱸ ᱱᱩᱠᱤᱱ ᱟᱹᱰᱤ ᱡᱩᱫᱟᱹ ᱠᱤᱱ ᱧᱮᱞᱚᱜ ᱠᱟᱱᱟ᱾ ᱱᱩᱠᱤᱱ ᱫᱚ ᱦᱟᱸᱜ ᱪᱮᱫ ᱞᱮᱠᱟ ᱧᱩᱛᱩᱢ ᱛᱟᱹᱠᱤᱱ? ᱪᱮᱫᱟᱜ ᱥᱮ ᱟᱵᱚ ᱫᱮᱦᱟᱛ ᱨᱮᱢᱟ ᱱᱚᱝᱠᱟ ᱦᱟᱸᱜ ᱵᱟᱠᱚ ᱛᱟᱦᱮᱱᱚᱜᱼᱟ᱾ ᱦᱳᱭ, ᱱᱩᱠᱤᱱ ᱵᱚᱱ ᱧᱮᱞᱮᱫ ᱠᱤᱱᱟ, ᱱᱩᱠᱤᱱ ᱫᱚ ᱱᱩᱭᱴᱟᱜ ᱫᱚ ᱠᱟᱱᱟᱭ ᱰᱤᱭᱩᱨᱚᱠ ᱨᱮᱱ ᱦᱩᱭᱩᱜ ᱠᱟᱱᱟᱭ, ᱟᱨ ᱱᱩᱭ ᱫᱚ ᱦᱩᱭᱩᱜ ᱠᱟᱱᱟ ᱵᱮᱞᱟᱨᱩᱥ ᱨᱮᱱ᱾ ᱵᱮᱞᱟᱨᱩᱥ ᱨᱮᱱ ᱫᱚ ᱞᱮᱱᱛᱷ ᱵᱚᱦᱩᱛ ᱚᱫᱷᱤᱠ ᱜᱮ ᱛᱟᱦᱮᱱ ᱠᱟᱱ ᱛᱟᱠᱚᱣᱟ᱾ ᱟᱪᱪᱷᱟ, ᱟᱪᱪᱷᱟ᱾ ᱢᱮᱱᱠᱷᱟᱱ ᱱᱩᱠᱤᱱᱟᱜ ᱨᱮᱡᱟᱞᱴ ᱵᱟᱱᱟᱨ ᱡᱚᱵᱚᱨᱡᱚᱥᱛ ᱨᱮᱡᱟᱞᱴ ᱢᱮᱱᱟᱜ ᱛᱟᱠᱚᱣᱟ᱾ ᱴᱤ.ᱮᱱ.ᱰᱤ ᱠᱚ ᱛᱩᱞᱚᱱᱟ ᱨᱮᱫᱚ ᱱᱩᱠᱩ ᱫᱚ ᱵᱚᱞᱮ ᱢᱤᱴ ᱨᱮᱱᱟᱜ ᱠᱣᱟᱞᱤᱴᱤ ᱦᱚᱸ ᱵᱮᱥ ᱜᱮ, ᱵᱮᱴᱟᱨ ᱜᱮ ᱦᱮᱱᱟᱜ ᱛᱟᱠᱚᱣᱟ᱾ ᱛᱚ ᱱᱩᱠᱤᱱ ᱡᱟᱦᱟᱸ ᱦᱟᱸᱜ ᱱᱩᱠᱤᱱ ᱮᱢ ᱟᱹᱜᱩ ᱟᱠᱟᱫ ᱠᱤᱱᱟ, ᱥᱮ ᱱᱩᱠᱤᱱ ᱦᱟᱸᱜ ᱯᱩᱭᱞᱩ ᱫᱷᱟᱣ ᱜᱮ ᱱᱚᱰᱮ ᱟᱹᱜᱩ ᱦᱩᱭ ᱠᱟᱱᱟ, ᱥᱮ ᱞᱟᱦᱟ ᱠᱷᱚᱱ ᱚᱱᱠᱟᱱ ᱠᱚᱢ ᱟᱹᱥᱩᱞ ᱵᱟᱲᱟ ᱟᱠᱟᱫ ᱠᱚᱣᱟ? ᱵᱟᱝ, ᱱᱩᱠᱤᱱ ᱫᱚ ᱯᱩᱭᱞᱩ ᱫᱚ ᱦᱩᱭᱩᱜ ᱠᱟᱱᱟ, ᱱᱩᱠᱤᱱ ᱥᱮᱠᱮᱱᱰ ᱴᱟᱭᱤᱢ ᱟᱨ ᱯᱨᱮᱜᱱᱮᱱᱴ ᱠᱟᱱᱟ ᱠᱤᱱ᱾ ᱪᱮᱫᱟᱜ ᱥᱮ ᱢᱟᱲᱟᱝ ᱤᱧ ᱦᱮᱡ ᱞᱮᱱᱟ, ᱩᱱᱨᱮ ᱦᱟᱸᱜ ᱱᱩᱠᱩ ᱵᱟᱠᱚ ᱛᱟᱦᱮᱸ ᱠᱟᱱᱟ ᱱᱚᱝᱠᱟᱱ ᱠᱚ᱾ ᱦᱮᱸ᱾ ᱚᱱᱟᱛᱤᱧ ᱠᱩᱞᱤ ᱠᱮᱫ ᱢᱮᱭᱟ᱾ ᱛᱚ ᱱᱚᱰᱮ ᱡᱟᱦᱟᱸ ᱟᱢ ᱴᱷᱮᱱ ᱡᱩᱫᱤ ᱡᱟᱦᱟᱸᱭ ᱦᱤᱡᱩᱜ ᱠᱚ ᱢᱮᱱᱟ, ᱟᱹᱥᱩᱞ ᱠᱚ ᱞᱟᱹᱜᱤᱫ ᱛᱮᱠᱚ ᱤᱫᱤ ᱠᱚ ᱵᱟᱝ ᱡᱤᱞ ᱠᱚ ᱤᱫᱤᱭᱟ, ᱩᱱᱠᱩ ᱱᱚᱰᱮ ᱪᱮᱫ ᱞᱮᱠᱟ ᱠᱟᱛᱮ ᱦᱟᱸᱜ ᱠᱚ ᱦᱮᱡ ᱫᱟᱲᱮᱭᱟᱜᱼᱟ, ᱥᱮ ᱪᱮᱫ ᱩᱱᱠᱩ ᱟᱢ ᱴᱷᱮᱱ ᱠᱷᱚᱱ ᱪᱮᱫ ᱞᱮᱠᱟ ᱠᱟᱛᱮ ᱠᱚ ᱤᱫᱤ ᱫᱟᱲᱮᱭᱟᱠᱚᱣᱟ? ᱠᱷᱟᱥ ᱠᱟᱛᱮ ᱡᱟᱦᱟᱸᱭ ᱱᱟᱣᱟ ᱦᱚᱲ ᱟᱠᱚ ᱞᱟᱹᱜᱤᱫ ᱛᱮ ᱟᱹᱥᱩᱞ ᱠᱚᱠᱚ ᱢᱮᱱᱟ, ᱩᱱᱠᱩ ᱦᱟᱸᱜ ᱪᱮᱫ ᱞᱮᱠᱟ ᱟᱢ ᱴᱷᱮᱱ ᱠᱚ ᱦᱮᱡ ᱠᱟᱛᱮ ᱠᱚ ᱤᱫᱤ ᱫᱟᱲᱮᱭᱟᱠᱚᱣᱟ? ᱛᱚᱵᱮ ᱤᱧ ᱴᱷᱮᱱ ᱡᱩᱫᱤ ᱱᱟᱣᱟ ᱦᱚᱲ ᱡᱟᱦᱟᱸᱭ ᱠᱚ ᱦᱤᱡᱩᱜ ᱠᱚ ᱢᱮᱱ ᱠᱷᱟᱡ ᱛᱚ ᱠᱚᱱᱴᱮᱠᱴ ᱡᱟᱹᱨᱤ ᱠᱚ ᱦᱮᱡ ᱫᱟᱲᱮᱭᱟᱜᱼᱟ, ᱠᱤ ᱢᱳᱵᱟᱭᱤᱞ ᱱᱚᱢᱵᱚᱨ ᱛᱟᱦᱮᱱ ᱜᱮᱭᱟ ᱦᱟᱸᱜ, ᱰᱤᱥᱠᱨᱤᱯᱥᱚᱱ ᱨᱮ ᱮᱢᱚᱜ ᱜᱮᱭᱟ ᱛᱟᱵᱚᱱᱟ ᱦᱟᱸᱜ ᱟᱵᱚᱨᱮᱱ ᱤᱭᱩᱴᱩᱵᱟᱨ᱾ ᱪᱚᱞᱚ, ᱫᱟᱫᱟ ᱦᱟᱸᱜ ᱞᱟᱹᱭ ᱠᱮᱫᱟ, ᱱᱟᱢᱵᱟᱨ ᱫᱚ ᱦᱟᱸᱜ ᱱᱚᱣᱟ ᱨᱮᱜᱮ, ᱵᱷᱤᱰᱤᱭᱳ ᱨᱮᱜᱮ ᱯᱮ ᱧᱟᱢᱟ᱾ ᱥᱟᱶᱛᱮ ᱯᱷᱳᱱ ᱠᱟᱛᱮ ᱱᱩᱭ ᱴᱷᱮᱡ ᱯᱮ ᱦᱮᱡ ᱫᱟᱲᱮ ᱛᱟᱵᱚᱱᱟ᱾ ᱥᱟᱶᱛᱮ ᱡᱩᱫᱤ ᱦᱟᱸᱜ ᱡᱟᱦᱟᱸᱭ ᱱᱟᱣᱟᱱ ᱦᱚᱲ ᱟᱹᱥᱩᱞ ᱠᱚ ᱢᱮᱱᱟ ᱥᱮ ᱟᱠᱚ ᱦᱚᱸ ᱱᱚᱣᱟ ᱵᱤᱡᱽᱱᱮᱥ ᱥᱩᱨᱩ ᱠᱚ ᱢᱮᱱᱟ, ᱛᱚ ᱠᱚᱢ ᱥᱮ ᱠᱚᱢ ᱛᱤᱱᱟᱹᱜ ᱜᱟᱱ ᱠᱷᱚᱡ ᱠᱚ ᱮᱦᱚᱵ ᱞᱮᱠᱷᱟᱡ ᱱᱟᱯᱟᱭᱚᱜᱼᱟ? ᱫᱮᱠᱷᱚ, ᱮᱦᱚᱵ ᱫᱚ ᱚᱱᱟ ᱫᱚ ᱥᱚᱵᱥᱮ ᱯᱚᱦᱞᱮ ᱠᱟᱱᱟ ᱵᱟᱡᱮᱴ ᱨᱮᱱᱟᱜ ᱤᱭᱟᱹ ᱢᱮᱴᱟᱨ ᱫᱚᱦᱚᱭᱮᱫᱟ᱾ ᱟᱢ ᱴᱷᱮᱡ ᱛᱤᱱᱟᱹᱜ ᱠᱷᱚᱨᱪᱟᱭᱮᱱᱟ, ᱠᱷᱚᱨᱪᱟ ᱠᱮ ᱟᱫᱷᱟᱨ ᱯᱚᱨᱮ ᱱᱚᱣᱟ ᱫᱚᱢ ᱮᱦᱚᱵ ᱫᱟᱲᱮᱭᱟᱜᱼᱟ᱾ ᱟᱜᱟᱨᱮᱢ ᱮᱦᱚᱵ ᱠᱷᱟᱡ ᱛᱚ ᱰᱨᱟᱭ ᱯᱷᱤᱰ ᱨᱮᱢ ᱪᱟᱞᱟᱜ ᱠᱷᱟᱡ ᱛᱚ ᱮᱠ ᱯᱷᱤᱢᱮᱞ ᱨᱮ ᱪᱟᱞᱟᱜ ᱦᱩᱭᱩᱜ ᱛᱟᱢᱟ 1 ᱞᱟᱠᱷ ᱨᱩᱯᱤᱭᱟ᱾ ᱟᱜᱟᱨ ᱯᱟᱸᱪ ᱴᱤᱢ ᱫᱚᱦᱚ ᱠᱚ ᱛᱚ 5 ᱞᱟᱠᱷ ᱫᱚᱦᱚ ᱦᱩᱭᱩᱜ ᱛᱟᱢᱟ, ᱛᱚᱵᱮ ᱜᱮ ᱚᱱᱟ ᱪᱮᱱ ᱫᱚ ᱢᱤᱫᱴᱮᱱ ᱩᱪᱩᱨᱚᱜᱼᱟ᱾ ᱟᱨ ᱠᱷᱟᱡ ᱫᱚ ᱚᱱᱠᱟ ᱫᱚ ᱵᱟᱝ ᱦᱩᱭᱩᱜᱼᱟ᱾ ᱭᱩ ᱦᱤ 10 ᱴᱤᱢ ᱫᱚᱦᱚ ᱠᱚᱣᱟ, ᱮᱱᱠᱷᱟᱱ ᱢᱤᱫᱴᱮᱱ 5 ᱞᱟᱠᱷ ᱜᱮ ᱦᱮᱱᱟᱜᱼᱟ᱾ ᱛᱚ ᱚᱱᱟ ᱫᱚ ᱠᱟᱹᱦᱤ ᱱᱟ ᱠᱟᱹᱦᱤ ᱯᱷᱟᱨᱢ ᱵᱚᱱᱫ ᱦᱳᱱᱮ ᱨᱮᱱᱟᱜ ᱢᱤᱫᱴᱮᱱ ᱪᱟᱱᱥ ᱛᱟᱦᱮᱱ ᱠᱟᱱᱟ᱾ ᱚᱱᱟᱛᱮ ᱵᱟᱝ ᱦᱳᱱᱟ ᱪᱟᱦᱤᱭᱮ ᱚᱱᱠᱟ᱾ ᱵᱟᱡᱮᱴ ᱠᱮ ᱟᱫᱷᱟᱨ ᱯᱚᱨ ᱨᱮ 70% ᱞᱟᱜᱟᱜ ᱠᱟᱱᱟ ᱱᱚᱣᱟ ᱫᱚ ᱱᱩᱠᱩᱣᱟᱜ ᱯᱷᱤᱰ ᱠᱚᱥᱴ᱾ ᱛᱚ ᱚᱱᱟ ᱞᱮᱠᱟᱛᱮ ᱵᱟᱹᱲᱛᱤ ᱠᱷᱚᱡ ᱵᱟᱹᱲᱛᱤ ᱟᱹᱥᱩᱞ ᱠᱚᱣᱟ, ᱡᱮᱢᱚᱱ ᱡᱟᱦᱟᱸ ᱠᱟᱹᱢᱤ ᱨᱮ ᱞᱟᱜᱟᱜ ᱟᱠᱚ ᱥᱮ ᱡᱟᱦᱟᱸ ᱯᱚᱭᱥᱟ ᱨᱩᱣᱟᱹᱲᱚᱜ ᱨᱮ, ᱡᱮᱢᱚᱱ ᱟᱫᱷᱟ ᱫᱚ ᱞᱟᱹᱴᱩ ᱧᱚᱜ ᱫᱚᱦᱚ ᱠᱚᱯᱮ, ᱟᱫᱷᱟ ᱠᱟᱹᱴᱤᱡ ᱧᱚᱜ, ᱡᱮᱢᱚᱱ ᱩᱱᱠᱩ ᱞᱟᱹᱴᱩ ᱟᱠᱚ, ᱩᱱᱠᱩ ᱠᱚ ᱦᱟᱨᱟᱜ ᱛᱮ ᱱᱩᱠᱩ ᱠᱟᱹᱴᱤᱡ ᱠᱚᱦᱚᱸ ᱟᱨᱦᱚᱸ ᱠᱚ ᱦᱟᱨᱟ ᱤᱫᱤᱭᱟ, ᱥᱮ ᱪᱮᱫ ᱞᱮᱠᱟ? ᱦᱳᱭ, ᱦᱳᱭ, ᱚᱱᱠᱟ ᱟᱹᱰᱤ ᱢᱚᱡᱽ ᱦᱩᱭᱩᱜᱼᱟ, ᱚᱱᱠᱟ ᱫᱚ ᱦᱩᱭᱩᱜᱼᱟ᱾ ᱛᱚ ᱚᱱᱟ ᱞᱮᱠᱟ ᱥᱟᱶᱛᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱟᱨᱦᱚᱸ ᱢᱟᱨᱟᱝ ᱠᱚ ᱢᱮᱱᱟᱭᱟ, ᱪᱮᱫᱟᱜ ᱥᱮ ᱱᱚᱰᱮ ᱡᱚᱛᱚ ᱵᱚᱱ ᱧᱮᱞᱮᱜᱼᱟ, ᱡᱚᱛᱚ ᱞᱟᱹᱜᱤᱫ ᱛᱮ ᱟᱞᱟᱜᱽ ᱟᱞᱟᱜᱽ ᱮ ᱵᱮᱱᱟᱣ ᱟᱠᱟᱫ ᱠᱚᱣᱟ᱾ ᱡᱮᱢᱚᱱ ᱡᱟᱦᱟᱸᱭ ᱦᱟᱹᱱᱤ ᱢᱟᱨᱟᱝ ᱠᱷᱚᱡ ᱵᱚᱱ ᱧᱮᱞᱮ ᱠᱟᱱᱟ, ᱩᱱᱤ ᱦᱚᱸ ᱮᱸᱜᱟ ᱠᱟᱱᱟᱭ᱾ ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱶᱛᱮ ᱦᱟᱱᱛᱮ ᱞᱟᱦᱟ ᱥᱮᱫ ᱮᱱᱟ ᱠᱚ᱾ ᱛᱚ ᱫᱟᱫᱟ, ᱱᱩᱠᱩ ᱡᱚᱢ ᱦᱚᱪᱚ ᱞᱟᱹᱜᱤᱫ ᱫᱚ ᱦᱟᱸᱜ ᱟᱢ ᱪᱮᱫ ᱞᱮᱠᱟ ᱡᱚᱢᱟᱜ ᱞᱟᱹᱜᱤᱫ ᱮᱢ ᱵᱮᱵᱚᱥᱛᱷᱟ ᱟᱠᱚ ᱠᱟᱱᱟ, ᱥᱮ ᱪᱮᱫ ᱮᱢ ᱡᱚᱢ ᱦᱚᱪᱚᱭᱮᱫ ᱠᱚᱣᱟ? ᱡᱚᱢᱟᱜ ᱞᱟᱹᱜᱤᱫ ᱚᱱᱮ ᱞᱟᱦᱟ ᱨᱮ ᱞᱟᱹᱭ ᱠᱮᱫ ᱛᱟᱵᱚᱱ, ᱰᱨᱟᱭ ᱯᱷᱤᱰ ᱦᱮᱱᱟᱜᱼᱟ, ᱜᱳᱫᱨᱮᱡᱽ ᱠᱳᱢᱯᱟᱱᱤ ᱨᱮᱱᱟᱜ ᱯᱷᱤᱰ ᱠᱟᱱᱟ᱾ ᱩᱱᱠᱩ ᱫᱚ ᱱᱤᱪᱮ ᱯᱷᱟᱨᱥ ᱜᱮ ᱮᱢᱟᱣ ᱠᱟᱱᱟ, ᱚᱛ ᱨᱮᱜᱮ᱾ ᱚᱱᱮ ᱛᱷᱚᱲᱟ ᱵᱚᱦᱩᱛ ᱮᱠ ᱫᱩ ᱯᱤᱥ ᱫᱟᱱᱟ ᱧᱮᱞᱚᱜ ᱠᱟᱱᱟ, ᱯᱟᱭᱞᱚᱴ ᱯᱷᱤᱰ ᱠᱟᱱᱟ᱾ ᱛᱚ ᱟᱹᱰᱤ ᱜᱟᱱ ᱦᱚᱲ ᱠᱚ ᱢᱮᱱᱟ ᱦᱟᱸᱜ, ᱱᱤᱛᱚᱜ ᱡᱟᱦᱟᱸ ᱦᱳᱴᱮᱞ ᱠᱚᱨᱮ ᱡᱟᱦᱟᱸ ᱡᱚᱢ ᱥᱟᱨᱮᱡ ᱡᱟᱦᱟᱸ ᱧᱟᱢᱚᱜ ᱛᱟᱦᱮᱱᱟ, ᱥᱟᱹᱠᱲᱤ ᱠᱚ ᱡᱟᱦᱟᱸ ᱠᱚ, ᱛᱚ ᱚᱱᱟ ᱠᱚᱦᱚᱸ ᱡᱚᱢ ᱦᱚᱪᱚ ᱞᱮᱠᱚ ᱠᱷᱟᱡ ᱪᱮᱫ ᱱᱟᱯᱟᱭᱚᱜᱼᱟ ᱥᱮ ᱵᱟᱝᱟ? ᱵᱟᱵᱟ, ᱚᱱᱟ ᱠᱚ ᱡᱚᱢ ᱨᱮᱫᱚ ᱫᱮᱠ ᱵᱚᱦᱩᱛ ᱠᱩᱪ ᱱᱩᱠᱥᱟᱱ ᱢᱮᱱᱟᱜᱼᱟ᱾ ᱟᱢ ᱦᱳᱴᱮᱞ ᱵᱮᱥᱴ ᱨᱮ ᱯᱷᱟᱭᱫᱟ ᱦᱮᱱᱟᱜ ᱜᱮᱭᱟ, ᱵᱚᱥᱚᱨᱛᱮ ᱟᱢ 5 ᱥᱟᱞ ᱨᱮ ᱡᱮᱢ ᱠᱟᱹᱢᱤᱭᱮᱫᱟ, 2 ᱥᱟᱞᱮᱢ ᱠᱟᱹᱢᱤᱭᱮᱫᱟ, ᱟᱜᱟᱨ ᱵᱤᱢᱟᱨᱤ ᱦᱮᱡ ᱮᱱᱟ ᱛᱚ 5 ᱥᱟᱞ ᱨᱮᱱᱟᱜ ᱢᱩᱱᱟᱯᱷᱟ ᱮᱠ ᱵᱟᱨ ᱨᱮ ᱥᱟᱱᱟᱢ ᱞᱮ ᱰᱩᱵᱟᱹᱣ ᱛᱟᱢᱟᱭ᱾ ᱚᱱᱟ ᱦᱚᱸ ᱢᱤᱫᱴᱮᱱ ᱛᱟᱦᱮᱱ ᱠᱟᱱᱟ᱾ ᱟᱨ ᱫᱩᱥᱨᱟ ᱨᱤᱡᱚᱱ ᱦᱩᱭᱩᱜ ᱠᱟᱱᱟ ᱡᱮ ᱯᱷᱮᱴᱱᱤᱝ ᱠᱚᱞᱟ ᱢᱟᱞ ᱡᱮᱥᱮ ᱱᱚᱰᱮ ᱱᱤᱛᱚᱜ ᱦᱮᱱᱟᱜ ᱠᱚᱣᱟ, ᱱᱩᱠᱩ ᱡᱚᱠᱷᱚᱱ ᱦᱟᱨᱟ ᱠᱚᱣᱟ ᱛᱚᱠᱷᱚᱱ ᱱᱩᱠᱩ ᱦᱟᱨᱟ ᱠᱟᱛᱮ ᱫᱚ ᱠᱟᱴᱤᱝ ᱨᱮᱠᱚ ᱪᱟᱞᱟᱜᱼᱟ, ᱛᱚ ᱠᱟᱴᱤᱝ ᱨᱮ ᱱᱩᱠᱩ ᱢᱤᱴ ᱨᱮᱱᱟᱜ ᱠᱣᱟᱞᱤᱴᱤ ᱵᱟᱹᱲᱤᱡᱚᱜ ᱠᱟᱱᱟ᱾ ᱟᱪᱪᱷᱟ, ᱟᱪᱪᱷᱟ᱾ ᱛᱚ ᱚᱫᱷᱤᱠ ᱢᱟᱛᱨᱟ ᱨᱮ ᱦᱳᱴᱮᱞ ᱵᱮᱥᱴ ᱨᱮ ᱢᱟᱞ ᱫᱚᱠᱚ ᱪᱚᱨᱵᱤ ᱛᱟᱦᱮᱱ ᱠᱟᱱ ᱛᱟᱠᱚᱣᱟ᱾ ᱛᱚ ᱪᱚᱨᱵᱤ ᱨᱮ ᱦᱚᱲ ᱡᱚᱡᱚ, ᱤᱧ ᱦᱚᱸ ᱱᱚᱝᱠᱟᱱ ᱡᱚᱡᱚᱢ ᱦᱚᱲ ᱠᱟᱱ ᱜᱮᱭᱟ, ᱚᱱᱟᱛᱮ ᱢᱮᱱᱟ ᱵᱟ, ᱚᱱᱠᱟᱱᱟᱜ ᱢᱤᱴ ᱵᱚᱞᱮ ᱵᱟᱝ ᱡᱚᱢ ᱪᱟᱹᱦᱤ ᱠᱟᱱᱟ᱾ ᱛᱚ ᱦᱟᱭᱡᱮᱱᱤᱠ ᱢᱤᱴ ᱚᱱᱟ ᱫᱚ ᱵᱟᱝ ᱦᱩᱭᱩᱜ ᱠᱟᱱᱟ, ᱦᱚᱲᱢᱚ ᱦᱚᱸᱭ ᱵᱟᱹᱲᱤᱡ ᱫᱟᱲᱮᱭᱟᱜᱼᱟ᱾ ᱛᱚ ᱚᱱᱟ ᱟᱫᱷᱟᱨ ᱛᱮ ᱰᱨᱟᱭ ᱯᱷᱤᱰ ᱨᱮᱱᱟᱜ ᱢᱟᱞ ᱫᱚ ᱵᱚᱦᱩᱛ ᱡᱚᱵᱚᱨᱡᱚᱥᱛ ᱛᱟᱦᱮᱱ ᱠᱟᱱᱟ ᱟᱨ ᱴᱮᱥᱴᱤ ᱦᱚᱸ ᱛᱟᱦᱮᱱ ᱠᱟᱱᱟ, ᱢᱤᱴ ᱨᱮᱱᱟᱜ ᱠᱣᱟᱞᱤᱴᱤ ᱦᱚᱸ ᱛᱟᱦᱮᱱ ᱠᱟᱱᱟ᱾ ᱛᱚ ᱚᱱᱟ ᱞᱮᱠᱟᱛᱮ ᱰᱨᱟᱭ ᱯᱷᱤᱰ ᱜᱮ ᱢᱚᱡᱟ᱾ ᱛᱚ ᱱᱚᱛᱮ ᱟᱨᱦᱚᱸ ᱢᱮᱱᱟᱜ ᱠᱚᱣᱟ ᱞᱟᱦᱟ ᱥᱮᱫ᱾ ᱱᱚᱛᱮ ᱞᱟᱦᱟ ᱥᱮᱫ ᱟᱨᱦᱚᱸ ᱢᱮᱱᱟᱜ ᱠᱚᱣᱟ, ᱱᱚᱛᱮ ᱵᱚᱱ ᱧᱮᱞ ᱠᱚᱣᱟ᱾ ᱛᱚ ᱫᱟᱫᱟ, ᱞᱟᱹᱭ ᱤᱫᱤᱭᱟᱢ, ᱡᱟᱦᱟᱸ ᱫᱚ ᱨᱟᱱ ᱞᱟᱹᱜᱤᱫ ᱛᱮ ᱱᱩᱠᱩ ᱡᱟᱦᱟᱸ ᱡᱚᱠᱷᱚᱱ ᱵᱤᱢᱟᱨᱤ ᱦᱤᱡᱩᱜ ᱠᱟᱱᱟ, ᱛᱚᱠᱷᱚᱱ ᱨᱟᱱ ᱫᱚ ᱦᱟᱸᱜ ᱟᱢ ᱛᱮᱜᱮᱢ ᱮᱢᱟ ᱠᱚ ᱠᱟᱱᱟ ᱥᱮ ᱰᱚᱠᱴᱚᱨᱮᱢ ᱦᱚᱦᱚ ᱟᱠᱚ ᱠᱟᱱᱟ? ᱵᱟ, ᱱᱚᱣᱟ ᱠᱚ ᱞᱟᱹᱜᱤᱫ ᱫᱚ ᱥᱟᱨᱟ ᱟᱯᱱᱟᱨ ᱛᱮᱜᱮ ᱧᱮᱞ ᱦᱩᱭᱩᱜ ᱠᱟᱱᱟ ᱨᱟᱱ ᱢᱩᱨᱜᱟᱹᱱ ᱠᱚᱨᱮᱱᱟᱜ ᱫᱚ᱾ ᱠᱟᱭ ᱠᱤ ᱫᱮᱠᱷᱚ, ᱯᱤᱜ ᱯᱷᱟᱨᱢᱟᱨ ᱫᱚ ᱮᱠ ᱮᱥᱟ ᱯᱷᱟᱨᱢᱤᱝ ᱠᱟᱱᱟ ᱡᱚ ᱠᱤ ᱟᱢᱜᱮ ᱥᱟᱨᱟ ᱠᱩᱪ ᱵᱟᱱᱟᱣ ᱦᱩᱭᱩᱜ ᱛᱟᱢᱟ᱾ ᱳᱱᱟᱨᱮᱢ ᱵᱟᱱᱟᱜᱼᱟ ᱟᱢᱜᱮ, ᱞᱮᱵᱟᱨ ᱟᱢᱜᱮ ᱛᱟᱦᱮᱱ ᱢᱮ, ᱟᱨ ᱰᱚᱠᱴᱚᱨ ᱟᱢᱜᱮ ᱛᱟᱦᱮᱱ ᱢᱮ, ᱛᱚᱵᱮ ᱜᱮ ᱱᱚᱣᱟ ᱨᱮᱱᱟᱜ ᱯᱨᱚᱯᱷᱤᱴ ᱫᱚᱢ ᱜᱮᱱ ᱫᱟᱲᱮᱭᱟᱜᱼᱟ 50%, ᱟᱨ ᱠᱷᱟᱡ ᱫᱚ ᱚᱱᱟ ᱠᱷᱚᱡ ᱦᱚᱸᱢ ᱜᱷᱟᱥᱠᱟᱜᱼᱟ᱾ ᱟᱨ ᱠᱷᱟᱡ ᱵᱚᱦᱩᱛ ᱥᱟᱨᱟ ᱵᱤᱡᱽᱱᱮᱥ ᱠᱟᱱᱟ ᱠᱤ ᱳᱯᱤᱱᱤᱭᱚᱱ ᱠᱟᱛᱷᱟᱧ ᱞᱟᱹᱭᱮᱫ ᱛᱟᱵᱚᱱᱟ, ᱵᱚᱦᱩᱛ ᱥᱟᱨᱟ ᱵᱤᱡᱽᱱᱮᱥ ᱠᱟᱱᱟ 30 ᱥᱮ 35% ᱜᱮ ᱛᱟᱦᱮᱱ ᱠᱟᱱᱟ ᱢᱟᱨᱡᱤᱱ᱾ ᱱᱚᱣᱟ ᱡᱩᱫᱤ ᱟᱢ ᱛᱟᱦᱮᱱ ᱠᱷᱟᱡ ᱰᱚᱠᱴᱚᱨ ᱟᱨ ᱟᱢ ᱛᱟᱦᱮᱱ ᱠᱷᱟᱡ ᱞᱮᱵᱟᱨ, ᱛᱚ ᱚᱱᱟᱨᱮ 50 ᱠᱷᱚᱡ ᱦᱚᱸ ᱯᱞᱟᱥ ᱫᱟᱲᱮᱭᱟᱜᱼᱟ᱾ ᱢᱟᱱᱮ ᱡᱟᱦᱟᱸ ᱰᱚᱠᱴᱚᱨ ᱴᱷᱮᱡ ᱠᱷᱚᱨᱪᱟ ᱪᱟᱞᱟᱜᱼᱟ ᱥᱮ ᱡᱟᱦᱟᱸ ᱞᱮᱵᱟᱨᱮᱢ ᱫᱚᱦᱚ ᱠᱚᱣᱟ ᱩᱱᱠᱩ ᱴᱷᱮᱡ ᱡᱟᱦᱟᱸ ᱠᱷᱚᱨᱪᱟ ᱪᱟᱞᱟᱜᱼᱟ, ᱡᱩᱫᱤ ᱟᱢ ᱜᱮ ᱚᱱᱟ ᱠᱟᱹᱢᱤᱢ ᱠᱚᱨᱟᱣᱮᱫᱼᱟ ᱥᱮ ᱟᱢ ᱜᱮ ᱚᱱᱟᱢ ᱠᱟᱹᱢᱤᱭᱟ, ᱮᱱᱠᱷᱟᱱ ᱚᱱᱟ ᱡᱚᱛᱚ ᱨᱮᱭᱟᱜ ᱠᱷᱚᱨᱪᱟ ᱟᱢᱟᱜ ᱜᱮ ᱦᱩᱭᱩᱜᱼᱟ, ᱦᱮᱸ ᱥᱮ ᱪᱮᱫ? ᱦᱳᱭ, ᱦᱳᱭ᱾ ᱛᱚ ᱱᱚᱰᱮ ᱟᱨᱦᱚᱸ ᱡᱟᱦᱟᱸ ᱞᱟᱦᱟ ᱥᱮᱫ ᱢᱮᱱᱟᱜ ᱠᱚᱣᱟ, ᱥᱟᱶᱛᱮ ᱟᱢ ᱡᱟᱦᱟᱸ ᱱᱚᱣᱟ ᱠᱟᱹᱢᱤ ᱮᱦᱚᱵ ᱞᱮᱫᱟ, ᱛᱚ ᱱᱚᱣᱟ ᱠᱷᱚᱱ ᱢᱟᱲᱟᱝ ᱨᱮ ᱟᱢ ᱫᱚ ᱦᱟᱸᱜ ᱴᱨᱮᱱᱤᱝ ᱞᱮᱱᱟᱢ ᱥᱮ ᱪᱮᱫ ᱞᱮᱠᱟ? ᱵᱟ, ᱤᱧ ᱡᱮᱥᱮ ᱱᱚᱣᱟ ᱠᱷᱚᱱ ᱢᱟᱲᱟᱝ ᱨᱮ ᱠᱟᱹᱢᱤ ᱠᱮ ᱯᱟᱦᱞᱮ ᱫᱚ ᱤᱧ ᱫᱚ ᱴᱨᱮᱱᱤᱝ ᱮᱦᱚᱵ ᱠᱟᱛᱮ ᱜᱮ ᱦᱮᱡ ᱟᱠᱟᱱᱟ᱾ ᱠᱟᱭ ᱠᱤ ᱛᱟᱞᱟᱵ ᱨᱮ ᱫᱚᱱ ᱠᱷᱚᱱ ᱞᱟᱦᱟ ᱨᱮᱫᱚ ᱱᱟᱥᱮᱱᱟᱜ ᱯᱟᱭᱨᱟᱜ ᱫᱚ ᱪᱮᱫ ᱪᱮᱫ ᱠᱟᱱ ᱜᱮ᱾ ᱚᱱᱟ ᱞᱮᱠᱟᱛᱮ ᱟᱜᱟᱨ ᱯᱚᱭᱥᱟᱢ ᱤᱱᱵᱷᱮᱥᱴ ᱫᱟ, ᱠᱤᱥᱤ ᱪᱤᱡᱽ ᱨᱮ ᱯᱚᱭᱥᱟᱢ ᱞᱟᱜᱟᱣ ᱫᱟ 5-10 ᱞᱟᱠᱷ ᱴᱟᱠᱟ, ᱚᱱᱟ ᱫᱚ ᱟᱢᱟᱜ ᱯᱚᱭᱥᱟ ᱨᱮᱱᱟᱜ ᱥᱩᱨᱚᱠᱪᱷᱟ ᱞᱟᱹᱜᱤᱫ ᱛᱮ ᱱᱟᱥᱮᱱᱟᱜ ᱚᱱᱟ ᱠᱚ ᱪᱤᱡᱽ ᱫᱚ ᱥᱮᱯᱴᱤ ᱛᱟᱦᱮᱸ ᱦᱩᱭᱩᱜᱼᱟ᱾ ᱚᱱᱟᱛᱮ ᱪᱮᱫ ᱠᱟᱛᱮ ᱜᱮ, ᱴᱨᱮᱱᱤᱝ ᱦᱮᱡ ᱠᱟᱛᱮ ᱜᱤᱧ ᱦᱮᱡ ᱟᱠᱟᱱᱟ᱾ ᱪᱚᱞᱚ, ᱟᱫᱚ ᱚᱠᱟ ᱠᱷᱚᱡ ᱦᱟᱸᱜ ᱴᱨᱮᱱᱤᱝ ᱦᱮᱡ ᱞᱮᱱᱟ? ᱤᱧᱟᱹᱜ ᱴᱨᱮᱱᱤᱝ ᱫᱚ ᱦᱩᱭ ᱞᱮᱱᱟ ᱵᱤᱠᱟᱥ ᱞᱟᱭᱤᱵᱷ ᱥᱴᱚᱠ, ᱥᱟᱦᱟᱨᱟᱱᱯᱩᱨ ᱨᱮ ᱦᱩᱭ ᱞᱮᱱᱟ, ᱚᱱᱟ ᱫᱚ ᱫᱤᱞᱞᱤ ᱠᱷᱚᱡ 150 ᱠᱤᱞᱳᱢᱤᱴᱟᱨ ᱫᱩᱨ ᱨᱮ ᱦᱮᱱᱟᱜ᱾ ᱟᱪᱪᱷᱟ᱾ ᱛᱚ ᱱᱚᱜᱼᱚᱭ ᱱᱚᱝᱠᱟ ᱡᱩᱫᱤ ᱡᱟᱦᱟᱸᱭ ᱡᱩᱫᱤ ᱞᱟᱦᱟ ᱥᱮᱫ ᱱᱟᱣᱟ ᱟᱵᱚ ᱥᱟᱱᱛᱟᱞ ᱵᱚᱭᱦᱟ ᱠᱚ ᱱᱚᱣᱟ ᱠᱟᱹᱢᱤ ᱨᱮᱠᱚ ᱦᱤᱡᱩᱜᱼᱟ, ᱛᱚ ᱩᱱᱠᱩ ᱦᱚᱸ ᱯᱟᱞᱮᱱ ᱴᱨᱮᱱᱤᱝ ᱞᱮᱱᱠᱷᱟᱡ ᱠᱚ ᱱᱟᱯᱟᱭᱚᱜᱼᱟ, ᱥᱮ ᱚᱱᱠᱟ ᱜᱮ ᱦᱟᱸᱜ ᱠᱚ ᱮᱦᱚᱵᱟ, ᱚᱱᱟ ᱱᱟᱯᱟᱭᱚᱜᱼᱟ? ᱵᱟ, ᱱᱚᱣᱟ ᱫᱚ ᱴᱨᱮᱱᱤᱝ ᱫᱚ ᱵᱚᱦᱩᱛ ᱡᱚᱨᱩᱨᱤ ᱜᱮᱭᱟ, ᱠᱟᱦᱮ ᱠᱤ ᱮᱴᱟᱜ ᱦᱚᱲᱟᱜ ᱵᱷᱚᱨᱥᱟ ᱨᱮᱫᱚ ᱤᱱᱟᱹᱜ ᱫᱚ ᱵᱟᱝ ᱛᱟᱦᱮᱸ ᱪᱟᱹᱦᱤ ᱠᱟᱱᱟ᱾ ᱠᱟᱨᱚᱱ ᱠᱟᱦᱮ ᱠᱤ ᱟᱢ ᱮᱴᱟᱜ ᱦᱚᱲᱟᱜ ᱵᱷᱚᱨᱥᱟ ᱨᱮ ᱛᱟᱦᱮᱱ ᱢᱮ, ᱢᱮᱱᱠᱷᱟᱱ ᱟᱢ ᱛᱤᱨᱮ ᱟᱢ ᱴᱷᱮᱡ, ᱠᱟᱦᱮ ᱠᱤ ᱱᱚᱣᱟ ᱫᱚ 24 ᱜᱷᱚᱱᱴᱟ ᱠᱮ ᱵᱷᱤᱛᱨᱤ ᱨᱮ ᱛᱤᱨ ᱵᱚᱞᱮ ᱵᱤᱢᱟᱨ ᱦᱮᱡ ᱫᱟᱲᱮᱭᱟᱜᱼᱟ᱾ ᱛᱚ ᱚᱱᱟᱛᱮ ᱚᱱᱟ ᱴᱟᱭᱤᱢ ᱨᱮ ᱵᱟᱥ ᱩᱱᱤ ᱯᱷᱳᱱ ᱵᱟᱭ ᱩᱴᱷᱟᱹᱣ ᱞᱮᱠᱷᱟᱡ, ᱛᱚ ᱮᱠ ᱯᱷᱳᱱ ᱟᱢᱟᱜ ᱫᱮᱠᱷᱚ, ᱩᱱᱤ ᱵᱟᱭ ᱩᱴᱷᱟᱹᱣ ᱞᱮᱠᱷᱟᱡ ᱟᱢ 30-35 ᱦᱟᱡᱟᱨ ᱨᱮᱱᱟᱜ ᱞᱚᱥ ᱦᱚᱸ ᱯᱟᱲᱟᱣ ᱫᱟᱲᱮᱭᱟᱢᱟ᱾ ᱚᱱᱟᱛᱮ ᱫᱮᱠᱷᱚ, 30-35 ᱦᱟᱡᱟᱨ ᱟᱞᱚᱢ ᱧᱮᱞᱟ, ᱠᱟᱦᱮ ᱠᱤ 20 ᱦᱟᱡᱟᱨ ᱨᱮᱱᱟᱜ ᱜᱮ ᱠᱚᱥᱴ ᱯᱟᱲᱟᱜ ᱠᱟᱱᱟ, ᱡᱟᱦᱟᱸ ᱨᱮᱜᱮᱢ ᱪᱟᱞᱟᱜ ᱤᱱᱟᱹᱜ ᱫᱚ ᱠᱷᱚᱨᱪᱟ ᱛᱟᱦᱮᱱᱟ᱾ ᱛᱚ ᱚᱱᱟ ᱞᱮᱠᱟᱛᱮ ᱴᱨᱮᱱᱤᱝ ᱫᱚ ᱟᱹᱰᱤ ᱡᱚᱨᱩᱨᱤ ᱜᱮᱭᱟ᱾ ᱡᱮᱢᱚᱱ ᱵᱚᱞᱮ ᱴᱨᱮᱱᱤᱝ ᱛᱟᱦᱮᱱ ᱠᱷᱟᱡ ᱪᱮᱫ ᱠᱟᱱᱟ, ᱟᱯᱱᱟᱨ ᱛᱮᱜᱮ ᱟᱢ ᱱᱚᱰᱮ ᱡᱟᱦᱟᱸ ᱨᱩᱣᱟᱹ ᱠᱚ ᱦᱤᱡᱩᱜᱼᱟ ᱥᱮ ᱪᱮᱫ ᱞᱮᱠᱟᱨᱮ ᱟᱢ ᱩᱱᱠᱩᱢ ᱧᱮᱞ ᱴᱷᱤᱠ ᱫᱟᱲᱮ ᱠᱚᱣᱟ, ᱱᱚᱣᱟ ᱠᱚ ᱵᱟᱲᱟᱭ ᱨᱮᱭᱟᱜ ᱥᱮ ᱯᱟᱪᱷᱱᱟᱣ ᱨᱮᱭᱟᱜ ᱢᱤᱫᱴᱮᱡ ᱫᱟᱲᱮ ᱛᱟᱦᱮᱱᱟ, ᱦᱮᱸ ᱥᱮ ᱪᱮᱫ? ᱦᱳᱭ, ᱛᱚ ᱚᱱᱟ ᱤᱭᱟᱹᱛᱮ ᱡᱟᱦᱟᱸᱭ ᱜᱮ ᱡᱩᱫᱤ ᱱᱟᱣᱟ ᱠᱟᱹᱢᱤ ᱵᱚᱱ ᱮᱦᱚᱵᱟ, ᱮᱱᱠᱷᱟᱡ ᱟᱯᱮ ᱢᱟᱲᱟᱝ ᱨᱮ ᱟᱨ ᱱᱚᱣᱟ ᱤᱫᱤ ᱠᱟᱛᱮ ᱴᱨᱮᱱᱤᱝᱚᱜ ᱛᱟᱵᱚᱱ ᱯᱮ, ᱪᱮᱫᱟᱜ ᱥᱮ ᱵᱤᱱᱟᱹ ᱵᱟᱲᱟᱭ ᱛᱮ ᱡᱩᱫᱤ ᱡᱟᱦᱟᱱ ᱠᱟᱹᱢᱤ ᱠᱚᱵᱚᱱ ᱠᱟᱹᱢᱤᱭᱟ, ᱮᱱᱠᱷᱟᱡ ᱟᱯᱱᱟᱨᱟᱜ ᱜᱮ ᱱᱩᱠᱥᱟᱱ ᱦᱩᱭ ᱫᱟᱲᱮᱭᱟᱜᱼᱟ᱾ ᱫᱟᱫᱟ ᱡᱟᱦᱟᱸ ᱞᱮᱠᱟᱭ ᱞᱟᱹᱭ ᱠᱮᱫᱟ, ᱟᱡ ᱢᱟᱲᱟᱝ ᱨᱮ ᱴᱨᱮᱱᱤᱝ ᱞᱮᱱᱟ, ᱛᱟᱨᱯᱚᱨᱮ ᱱᱚᱣᱟ ᱠᱟᱹᱢᱤ ᱮᱦᱚᱵ ᱠᱟᱫᱟ᱾ ᱛᱚ ᱚᱱᱠᱟ ᱜᱮ ᱟᱨᱦᱚᱸ ᱱᱚᱛᱮ ᱞᱟᱦᱟ ᱥᱮᱫ ᱵᱚᱱ ᱧᱮᱞ ᱫᱟᱲᱮᱭᱟᱜ ᱠᱟᱱᱟ, ᱮᱠᱫᱚᱢ ᱜᱚᱴᱟ ᱦᱟᱸᱜ ᱱᱚᱰᱮ ᱟᱹᱰᱤ ᱢᱟᱨᱟᱝ ᱚᱲᱟᱜ ᱮ ᱵᱮᱱᱟᱣ ᱟᱠᱟᱫ ᱠᱚᱣᱟ᱾ ᱛᱚ ᱱᱚᱰᱮ ᱟᱨᱦᱚᱸ ᱱᱚᱰᱮ ᱠᱚ ᱧᱮᱞᱚᱜ ᱠᱟᱱᱟ ᱟᱹᱰᱤ ᱞᱟᱹᱴᱩ ᱞᱟᱹᱴᱩ ᱱᱩᱠᱩ ᱥᱩᱠᱨᱤ ᱦᱟᱸᱜ ᱵᱚᱱ ᱧᱮᱞ ᱫᱟᱲᱮᱭᱟᱠᱚ ᱠᱟᱱᱟ᱾ ᱫᱚ ᱱᱚᱜᱼᱚᱭ ᱱᱚᱰᱮ ᱫᱚᱦᱚ ᱟᱠᱟᱫ ᱠᱚᱣᱟᱭ, ᱥᱟᱶᱛᱮ ᱱᱚᱜᱼᱚᱭ ᱱᱚᱝᱠᱟᱛᱮ ᱚᱲᱟᱜ ᱵᱚᱱ ᱧᱮᱞ ᱫᱟᱲᱮᱭᱟᱜ ᱠᱟᱱᱟ᱾ ᱱᱚᱝᱠᱟ ᱜᱮ ᱡᱩᱫᱤ ᱟᱞᱟᱜᱽ ᱟᱞᱟᱜᱽ ᱫᱚᱦᱚ ᱠᱚ ᱨᱮᱭᱟᱜ ᱨᱤᱡᱚᱱ ᱫᱚ ᱪᱮᱫ ᱠᱟᱱᱟ? ᱟᱞᱟᱜᱽ ᱟᱞᱟᱜᱽ ᱫᱚᱦᱚ ᱠᱚ ᱨᱮᱭᱟᱜ ᱨᱤᱡᱚᱱ ᱫᱚ ᱤᱭᱟᱹ ᱪᱤᱡᱽ ᱠᱟᱱᱟ, ᱫᱮᱠᱷᱚ, ᱟᱜᱟᱨ ᱢᱤᱫ ᱴᱷᱮᱡ ᱠᱚ ᱛᱟᱦᱮᱱ ᱠᱷᱟᱡ, ᱡᱮᱭᱥᱮ ᱠᱤ ᱯᱨᱮᱜᱱᱮᱱᱴ ᱠᱟᱱᱟ ᱠᱚ, ᱛᱚ ᱯᱨᱮᱜᱱᱮᱱᱴ ᱩᱱᱠᱩ ᱠᱚ ᱛᱟᱯᱟᱢᱚᱜ ᱠᱷᱟᱡ ᱫᱚ ᱵᱟᱪᱪᱟ ᱤᱱᱵᱨᱤᱰᱤᱝ ᱨᱮᱱᱟᱜ ᱪᱟᱱᱥ ᱠᱚ ᱛᱟᱦᱮᱱ ᱛᱟᱠᱚᱣᱟ, ᱢᱤᱫᱴᱮᱱ ᱞᱟᱲᱟᱭᱚᱜ ᱟᱠᱚ, ᱵᱟᱪᱪᱟ ᱠᱚ ᱵᱚᱞᱮ ᱜᱤᱨᱟᱹᱣ ᱫᱟᱲᱮᱭᱟᱠᱚ ᱠᱚ᱾ ᱚᱱᱟ ᱢᱤᱫᱴᱮᱱ ᱠᱷᱟᱛᱨᱟ ᱛᱟᱦᱮᱱ ᱠᱟᱱᱟ, ᱱᱩᱠᱥᱟᱱ ᱛᱟᱦᱮᱱ ᱠᱟᱱᱟ, ᱠᱤ ᱯᱷᱤᱰ ᱠᱚ ᱡᱚᱢ ᱫᱟ ᱥᱮ ᱯᱟᱨ ᱰᱮ ᱯᱷᱤᱰ ᱨᱮᱱᱟᱜ ᱠᱚᱥᱴ ᱦᱚᱸ ᱵᱚᱞᱮ ᱛᱷᱚᱲᱟ ᱠᱚᱥᱴᱞᱤ ᱧᱚᱜ ᱜᱮ ᱦᱮᱱᱟᱜ᱾ ᱚᱱᱟᱛᱮ ᱟᱞᱟᱜᱽ ᱟᱞᱟᱜᱽ ᱫᱚᱦᱚ ᱨᱮᱱᱟᱜ ᱢᱤᱫᱴᱮᱱ ᱱᱚᱣᱟ ᱪᱤᱡᱽ ᱦᱩᱭᱩᱜ ᱠᱟᱱᱟ᱾ ᱛᱚ ᱱᱚᱜᱼᱚᱭ ᱱᱚᱝᱠᱟ ᱵᱚᱱ ᱧᱮᱞᱮᱫ ᱠᱚᱣᱟ, ᱟᱨ ᱥᱟᱶᱛᱮ ᱱᱚᱰᱮ ᱜᱮ ᱦᱟᱸᱜ ᱠᱚ ᱦᱚᱯᱚᱱᱚᱜ ᱠᱟᱱᱟ, ᱡᱟᱦᱟᱸ ᱱᱚᱰᱮ ᱫᱟᱫᱟᱭ ᱟᱹᱥᱩᱞ ᱟᱠᱟᱫ ᱠᱚᱣᱟ, ᱱᱚᱰᱮ ᱜᱮ ᱦᱚᱯᱚᱱᱚᱜ ᱠᱟᱱᱟ ᱠᱚ, ᱥᱟᱶᱛᱮ ᱱᱚᱰᱮ ᱞᱟᱹᱴᱩᱭᱮᱫ ᱠᱚᱣᱟ, ᱦᱟᱨᱟᱭᱮᱫ ᱠᱚᱣᱟ, ᱟᱨ ᱦᱟᱨᱟ ᱠᱟᱛᱮ ᱡᱟᱦᱟᱸᱭ ᱠᱚ ᱱᱚᱰᱮ ᱠᱷᱚᱡ ᱯᱮ ᱤᱫᱤ ᱠᱚᱣᱟ, ᱩᱱᱠᱩ ᱠᱚ ᱞᱟᱹᱜᱤᱫ ᱜᱮ ᱦᱟᱸᱜ ᱮ ᱟᱹᱥᱩᱞ ᱟᱠᱟᱫ ᱠᱚᱣᱟ᱾ ᱡᱟᱦᱟᱸᱭ ᱫᱚ ᱡᱮᱞ ᱵᱟᱠᱷᱨᱟ ᱯᱮ ᱠᱷᱚᱡᱚᱜᱼᱟ ᱥᱮ ᱡᱮᱞ ᱦᱚᱸ, ᱥᱮ ᱡᱟᱦᱟᱸᱭ ᱟᱹᱥᱩᱞ ᱠᱚ ᱞᱟᱹᱜᱤᱫ ᱛᱮᱯᱮ ᱤᱫᱤ ᱠᱚᱣᱟ, ᱩᱱᱠᱩ ᱞᱟᱹᱜᱤᱫ ᱦᱚᱸ ᱱᱚᱰᱮ ᱯᱮ ᱧᱟᱢ ᱫᱟᱲᱮ ᱠᱚᱣᱟ᱾ ᱛᱚ ᱫᱟᱫᱟ ᱦᱟᱸᱜ ᱢᱚᱴᱟᱢᱩᱴᱤ ᱡᱩᱫᱤ ᱠᱩᱞᱤ ᱢᱮᱭᱟ, ᱟᱹᱰᱤ ᱦᱚᱲᱟᱜ ᱠᱩᱠᱞᱤ ᱛᱟᱦᱮᱱᱟ ᱡᱮ ᱢᱤᱫᱴᱟᱝ ᱥᱩᱠᱨᱤ ᱡᱟᱦᱟᱸᱭ ᱦᱚᱯᱚᱱᱮ ᱤᱫᱤᱭᱮᱭᱟ, ᱮᱱᱠᱷᱟᱱ ᱩᱱᱤ ᱦᱟᱸᱜ ᱪᱮᱫ ᱞᱮᱠᱟ ᱨᱮᱴ ᱢᱚᱴᱟᱢᱩᱴᱤ ᱡᱩᱫᱤᱢ ᱞᱟᱹᱭᱟ ᱮᱱᱠᱷᱟᱱ? ᱫᱮᱠᱷᱚ, ᱵᱟᱪᱪᱟᱣᱟᱜ ᱨᱮᱴ ᱫᱚ ᱱᱤᱛᱚᱜ ᱫᱚ ᱣᱟᱡᱚᱱ ᱠᱮ ᱦᱤᱥᱟᱹᱵ ᱨᱮ ᱪᱟᱞᱟᱜ ᱠᱟᱱᱟ᱾ ᱠᱟᱭ ᱠᱤ 750 ᱨᱩᱯᱤᱭᱟ ᱱᱩᱠᱩ TND ᱟᱜ ᱪᱟᱞᱟᱜ ᱠᱟᱱᱟ᱾ ᱟᱨ ᱰᱤᱭᱩᱨᱚᱠ ᱟᱜ ᱨᱮᱴ ᱫᱚ ᱟᱞᱟᱜᱽ ᱜᱮ ᱛᱟᱦᱮᱱ ᱠᱟᱱᱟ᱾ ᱟᱪᱪᱷᱟ, ᱟᱪᱪᱷᱟ᱾ ᱚᱱᱟ ᱞᱮᱠᱟᱛᱮ᱾ ᱦᱮᱸ, ᱛᱚ ᱡᱟᱦᱟᱸ ᱵᱚᱱ ᱟᱸᱡᱚᱢ ᱠᱮᱫᱟ, ᱢᱚᱛᱞᱚᱵ 1 ᱠᱤᱞᱳ ᱨᱮ ᱡᱟᱦᱟᱸ 700 ᱴᱟᱠᱟ ᱠᱤᱞᱳ ᱦᱤᱥᱟᱹᱵ ᱛᱮ, ᱛᱚ ᱟᱯᱮ ᱛᱤᱱ ᱢᱟᱨᱟᱝ ᱤᱡ ᱯᱮ ᱤᱫᱤᱭᱮ ᱠᱟᱱᱟ ᱥᱮ ᱛᱤᱱᱟᱹᱜ ᱣᱟᱡᱚᱱᱮ ᱦᱩᱭᱩᱜ ᱠᱟᱱᱟ, ᱟᱨ ᱢᱚᱴᱟᱢᱩᱴᱤ ᱚᱱᱟ ᱞᱮᱠᱟᱛᱮ᱾ ᱟᱨ ᱚᱱᱟ ᱞᱟᱹᱜᱤᱫ ᱦᱟᱸᱜ ᱵᱤᱥᱛᱟᱨ ᱛᱮ ᱡᱩᱫᱤ ᱟᱯᱮ ᱯᱩᱨᱟᱹᱯᱩᱨᱤ ᱵᱟᱲᱟᱭ ᱥᱟᱱᱟ ᱯᱮᱭᱟ, ᱮᱱᱠᱷᱟᱱ ᱦᱟᱸᱜ ᱫᱟᱫᱟ ᱥᱟᱶ ᱯᱮ ᱡᱳᱜᱟᱡᱳᱜᱟ, ᱡᱟᱦᱟᱸ ᱱᱟᱢᱵᱟᱨ ᱦᱟᱸᱜ ᱮᱢ ᱦᱩᱭᱩᱜᱼᱟ, ᱚᱱᱟᱨᱮ ᱟᱯᱮ ᱯᱩᱨᱟᱹᱯᱩᱨᱤ ᱯᱮ ᱜᱟᱞᱢᱟᱨᱟᱣ ᱫᱟᱲᱮᱭᱟᱜᱼᱟ᱾ ᱛᱚ ᱱᱚᱛᱮ ᱟᱨᱚ ᱵᱚᱱ ᱧᱮᱞ ᱫᱟᱲᱮᱭᱟᱜ ᱠᱟᱱᱟ, ᱡᱟᱦᱟᱸᱭ ᱱᱩᱭ ᱱᱚᱰᱮ ᱢᱟᱨᱟᱝ ᱩᱛᱟᱹᱨ ᱢᱮᱱᱟᱭᱟ, ᱡᱟᱦᱟᱸ ᱫᱚ ᱤᱧ ᱦᱚᱸ ᱯᱩᱭᱞᱩ ᱫᱷᱟᱣ ᱤᱧ ᱧᱮᱞᱮ ᱠᱟᱱᱟ ᱱᱩᱱ ᱢᱟᱨᱟᱝ ᱥᱩᱠᱨᱤ, ᱪᱮᱫᱟᱜ ᱥᱮ ᱤᱧ ᱦᱟᱸᱜ ᱵᱟᱹᱧ ᱧᱮᱞ ᱠᱟᱣᱟᱱ ᱛᱟᱦᱮᱸᱫ᱾ ᱦᱟᱸᱜ ᱱᱚᱰᱮ ᱵᱚᱱ ᱧᱮᱞ ᱫᱟᱲᱮᱭᱟᱭ ᱠᱟᱱᱟ, ᱢᱟᱨᱟᱝ ᱩᱛᱟᱹᱨ ᱢᱮᱱᱟᱭᱟ᱾ ᱟᱨ ᱱᱩᱭ ᱫᱚ ᱦᱟᱸᱜ, ᱵᱚᱞᱚ ᱦᱚᱪᱚᱭᱮᱢ, ᱵᱚᱞᱚ ᱦᱚᱪᱚᱭᱮᱢ᱾ ᱫᱟᱫᱟ, ᱱᱟᱥᱮᱭᱟᱜ ᱵᱚᱞᱚ ᱠᱟᱛᱮ ᱮᱢ ᱧᱮᱞ ᱦᱚᱪᱚ ᱠᱮᱵᱚᱱᱟ, ᱟᱹᱰᱤ ᱱᱟᱯᱟᱭ ᱠᱚᱜᱼᱟ᱾ ᱡᱟᱦᱟᱸ ᱱᱚᱰᱮ ᱵᱚᱱ ᱧᱮᱞ ᱫᱟᱲᱮᱭᱟᱭ ᱠᱟᱱᱟ, ᱱᱩᱭ ᱧᱮᱞᱮ ᱵᱚᱱ ᱟᱹᱰᱤ ᱢᱚᱡᱽ ᱮ ᱦᱮᱣᱟᱣ ᱟᱠᱟᱫ ᱠᱚᱣᱟ, ᱡᱟᱦᱟᱸᱛᱮ ᱥᱟᱵ ᱫᱟᱲᱮᱭᱟᱠᱚ ᱠᱟᱱᱟᱭ᱾ ᱱᱩᱱ ᱛᱩᱛᱩᱡ ᱠᱚᱢᱟ ᱱᱮ ᱦᱚᱲ ᱵᱚᱛᱚᱨ ᱜᱮ ᱧᱮᱞᱮᱫ ᱠᱚᱣᱟ, ᱢᱮᱱᱠᱷᱟᱱ ᱱᱩᱭ ᱫᱟᱫᱟ ᱨᱮᱡᱽ ᱦᱤᱞᱳᱜ ᱱᱚᱰᱮ ᱜᱮ ᱫᱮᱠᱷ ᱨᱮᱠᱷ ᱮᱫ ᱠᱚᱣᱟ ᱥᱮ ᱱᱩᱭᱟᱜ ᱮ ᱧᱮᱞᱮᱫ ᱠᱚᱣᱟᱭ᱾ ᱛᱚ ᱧᱮᱞ ᱫᱟᱲᱮᱭᱟᱭ ᱠᱟᱱᱟ ᱵᱚᱱ, ᱟᱹᱰᱤ ᱵᱮᱥ ᱮ ᱦᱮᱣᱟᱣ ᱟᱠᱟᱫ ᱠᱚᱣᱟ, ᱡᱟᱦᱟᱸ ᱫᱚ ᱧᱮᱞᱛᱮ ᱟᱹᱰᱤ ᱵᱚᱛᱚᱨ ᱵᱩᱡᱷᱟᱹᱜ ᱠᱟᱱᱟ ᱯᱩᱭᱞᱩ ᱫᱷᱟᱣ ᱱᱮ ᱦᱚᱲ ᱢᱟ᱾ ᱛᱚ ᱱᱩᱭ ᱫᱚ ᱦᱟᱸᱜ ᱫᱟᱫᱟ, ᱚᱠᱟ ᱠᱷᱚᱱ ᱮᱢ ᱟᱹᱜᱩ ᱟᱠᱟᱫᱮᱭᱟ? ᱱᱩᱭ ᱫᱚ ᱱᱮᱯᱟᱞ ᱠᱷᱚᱱ ᱤᱢᱯᱳᱨᱴ ᱞᱮᱱᱟ ᱟᱞᱮ ᱜᱨᱩᱯ ᱨᱮ, ᱡᱮᱭᱥᱮ ᱠᱤ ᱤᱧ ᱫᱚ ᱨᱟᱸᱪᱤ ᱨᱮᱱ ᱠᱷᱚᱱ ᱠᱚ ᱮᱢᱟᱣᱟᱫᱤᱧᱟ, ᱵᱟᱠᱤ ᱵᱟᱫ ᱱᱩᱠᱩ ᱫᱚ ᱱᱮᱯᱟᱞ ᱨᱮᱱ, ᱵᱨᱤᱰ, ᱱᱮᱯᱟᱞ ᱠᱷᱚᱱ ᱠᱚ ᱛᱟᱦᱮᱸ ᱠᱟᱱᱟ᱾ ᱟᱪᱪᱷᱟ, ᱟᱪᱪᱷᱟ, ᱱᱩᱭ ᱫᱚ ᱦᱟᱸᱜ ᱟᱨ ᱱᱩᱠᱩ ᱫᱚ, ᱱᱩᱠᱩ ᱫᱚ ᱵᱨᱤᱰ ᱫᱚ ᱰᱩᱭᱩᱨᱚᱠ ᱵᱨᱤᱰ ᱫᱚ ᱠᱟᱱᱟ, ᱪᱟᱭᱱᱟ ᱵᱨᱤᱰ ᱠᱟᱱᱟ ᱠᱚ, ᱪᱟᱭᱱᱟ ᱨᱮᱱ ᱵᱨᱤᱰ ᱠᱟᱱᱟ ᱠᱚ ᱵᱤᱥᱮᱥ ᱛᱮ ᱱᱚᱥᱚᱞ ᱫᱚ᱾ ᱟᱪᱪᱷᱟ᱾ ᱢᱮᱱᱠᱷᱟᱱ ᱱᱩᱠᱩ TND ᱠᱚ ᱛᱩᱞᱚᱱᱟ ᱨᱮᱫᱚ TND ᱪᱟᱞᱟᱜ 70 ᱠᱤᱞᱳ, ᱱᱩᱭ ᱪᱟᱞᱟᱜ 100 ᱠᱤᱞᱳ᱾ ᱢᱚᱛᱞᱚᱵ 30 ᱠᱤᱞᱳ ᱨᱮᱭᱟᱜ ᱚᱱᱛᱚᱨ? 30 ᱠᱤᱞᱳ ᱨᱮᱱᱟᱜ ᱚᱱᱛᱚᱨ ᱛᱟᱦᱮᱱ ᱠᱟᱱᱟ᱾ ᱟᱫᱚ ᱰᱤᱭᱩᱨᱚᱠ ᱫᱚ ᱵᱚᱦᱩᱛ ᱢᱚᱥᱛ ᱵᱨᱤᱰ᱾ ᱱᱩᱭᱟᱜ ᱮᱡᱽ ᱦᱩᱭᱩᱜ ᱠᱟᱱ ᱛᱟᱭᱟ ᱵᱟᱥ ᱳᱭ 14 ᱢᱟᱹᱦᱱᱟᱹ᱾ ᱞᱟᱜᱽᱵᱷᱟᱜᱽ ᱢᱚᱛᱞᱚᱵ 1 ᱥᱟᱞ 2 ᱢᱟᱹᱦᱱᱟᱹ ᱜᱮ᱾ ᱦᱮᱸ, 1 ᱥᱟᱞ 2 ᱢᱟᱹᱦᱱᱟᱹ ᱦᱩᱭᱩᱜ ᱠᱟᱱᱟ᱾ ᱱᱩᱭᱟᱜ ᱵᱚᱰᱤ ᱣᱮᱴ ᱵᱚᱱ ᱧᱮᱞ ᱛᱟᱭᱟ 2 ᱠᱩᱭᱤᱱᱴᱟᱞ ᱠᱷᱚᱱ ᱯᱞᱟᱥ ᱪᱟᱞᱟᱜ ᱠᱟᱱᱟ᱾ ᱱᱤᱛᱚᱜ ᱱᱩᱭ 2 ᱠᱩᱭᱤᱱᱴᱟᱞ ᱜᱟᱱ ᱞᱟᱜᱽᱵᱷᱟᱜᱽ ᱮ ᱦᱩᱭᱩᱜᱼᱟ᱾ 2 ᱠᱩᱭᱤᱱᱴᱟᱞ ᱯᱞᱟᱥ ᱦᱮᱱᱟᱜᱼᱟ᱾ ᱛᱚ ᱱᱚᱜᱼᱚᱭ ᱧᱮᱞ ᱫᱟᱲᱮᱭᱟᱭ ᱠᱟᱱᱟ ᱵᱚᱱ᱾ ᱫᱟᱫᱟ, ᱟᱨᱦᱚᱸ ᱱᱚᱰᱮ ᱡᱟᱦᱟᱸ ᱧᱮᱞᱚᱜ ᱠᱟᱱᱟ ᱠᱚ, ᱥᱟᱶᱛᱮ ᱱᱚᱜᱼᱚᱭ ᱱᱚᱛᱮ ᱦᱚᱸ ᱢᱮᱱᱟᱜ ᱠᱚᱣᱟ, ᱥᱟᱶᱛᱮ ᱱᱟᱰᱮ ᱦᱚᱸ ᱢᱮᱱᱟᱜ ᱠᱚᱣᱟ᱾ ᱛᱚ ᱱᱚᱰᱮ ᱠᱚ ᱧᱮᱞᱚᱜ ᱠᱟᱱᱟ ᱡᱟᱦᱟᱸ ᱫᱚ ᱱᱚᱰᱮ ᱠᱟᱹᱴᱤᱡ ᱠᱟᱹᱴᱤᱡ ᱦᱚᱯᱚᱱ ᱧᱚᱜ ᱠᱟᱱᱟ ᱠᱚ, ᱯᱟᱞᱮ ᱱᱟᱦᱟᱜ ᱱᱩᱠᱩ ᱦᱟᱸᱜ ᱛᱤᱱᱟᱹᱜ ᱫᱤᱱ ᱜᱟᱱ ᱨᱮᱱ ᱦᱚᱯᱚᱱ ᱠᱟᱱᱟ ᱠᱚ? ᱱᱩᱠᱩ 4 ᱛᱟᱹᱨᱤᱠᱷ ᱠᱚ ᱦᱚᱯᱚᱱ ᱠᱟᱱᱟ ᱱᱩᱠᱩ ᱦᱚᱯᱚᱱ ᱫᱚ᱾ 4 ᱛᱟᱹᱨᱤᱠᱷ ᱵᱟᱝ? ᱦᱮᱸ᱾ ᱛᱚ ᱢᱚᱴᱟᱢᱩᱴᱤ ᱢᱮᱛᱟᱜ ᱠᱷᱟᱡ ᱢᱟᱱᱮ 2 ᱫᱤᱱ᱾ ᱛᱚ 2 ᱫᱤᱱ ᱠᱚ ᱦᱩᱭ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱛᱚ ᱱᱚᱰᱮ ᱱᱩᱠᱩ ᱦᱚᱯᱚᱱ ᱜᱮ ᱦᱟᱸᱜ ᱟᱢ ᱱᱚᱰᱮᱢ ᱦᱟᱨᱟᱭᱮᱫ ᱠᱚᱣᱟ, ᱥᱟᱶᱛᱮᱢ ᱟᱹᱠᱷᱨᱤᱧᱮᱫ ᱠᱚᱣᱟ᱾ ᱛᱚ ᱵᱟᱹᱲᱛᱤ ᱠᱟᱭᱛᱮ ᱟᱢ ᱦᱟᱸᱜ ᱚᱠᱟ ᱞᱮᱠᱟᱢ ᱟᱹᱠᱷᱨᱤᱧᱮᱫ ᱠᱚᱣᱟ? ᱡᱟᱦᱟᱸ ᱫᱚ ᱢᱤᱢᱤᱫ ᱜᱚᱴᱟᱝ ᱡᱟᱦᱟᱸᱭ ᱠᱚ ᱪᱟᱦᱟᱣᱟ, ᱡᱩᱫᱤ ᱢᱤᱫᱴᱟᱝ ᱡᱟᱦᱟᱸᱭ ᱡᱤᱞ ᱵᱟᱠᱷᱨᱟ ᱠᱚ ᱤᱫᱤᱭᱮᱭᱟ, ᱛᱚ ᱩᱱᱠᱩ ᱡᱩᱫᱤ ᱱᱚᱰᱮ ᱠᱚ ᱦᱤᱡᱩᱜᱼᱟ, ᱮᱱᱠᱷᱟᱱ ᱩᱱᱠᱩ ᱠᱚ ᱧᱟᱢ ᱫᱟᱲᱮ ᱠᱚᱣᱟ? ᱧᱟᱢ ᱫᱟᱲᱮ ᱠᱚᱣᱟ ᱠᱚ, ᱟᱜᱟᱨ ᱮᱵᱮᱞᱮᱵᱚᱞ ᱠᱚ ᱛᱟᱦᱮᱱ ᱠᱷᱟᱡ ᱛᱚ ᱩᱱᱨᱮ ᱠᱚ ᱵᱤᱞᱠᱩᱞ ᱧᱟᱢ ᱫᱟᱲᱮ ᱠᱚ ᱜᱮᱭᱟ ᱠᱚ᱾ ᱛᱚ ᱚᱱᱟ ᱵᱟᱠᱷᱨᱟ ᱢᱟ ᱦᱟᱸᱜ ᱨᱮᱴ ᱪᱮᱫ ᱞᱮᱠᱟ ᱢᱮᱱᱟᱜᱼᱟ ᱱᱚᱰᱮ ᱠᱷᱚᱡ, ᱟᱢ ᱴᱷᱮᱡ ᱠᱷᱚᱡ ᱞᱟᱜᱽᱵᱷᱟᱜᱽ ᱱᱤᱛᱚᱜ ᱨᱮᱴ ᱡᱟᱦᱟᱸ ᱪᱮᱫ ᱞᱮᱠᱟ ᱮᱢᱟ ᱠᱚ ᱠᱟᱱᱟ? ᱫᱮᱠᱷᱚ, ᱠᱟᱴᱤᱝ ᱟᱜ ᱨᱮᱴ ᱫᱚ ᱱᱤᱛᱚᱜ ᱫᱚ ᱟᱞᱟᱜᱽ ᱟᱞᱟᱜᱽ ᱨᱮᱴ ᱦᱮᱱᱟᱜᱼᱟ᱾ ᱮᱨᱤᱭᱟ ᱩᱯᱚᱨ ᱨᱮ ᱰᱤᱯᱮᱱᱰ ᱫᱟ ᱵᱚᱞᱮ᱾ ᱦᱳᱭ, ᱦᱳᱭ᱾ ᱛᱚ ᱚᱱᱟ ᱞᱟᱹᱜᱤᱫ ᱦᱚᱸ ᱥᱯᱮᱥᱟᱞ ᱡᱩᱫᱤ ᱡᱟᱦᱟᱸᱭ ᱯᱮ ᱤᱫᱤ ᱠᱚᱯᱮ ᱦᱤᱡᱩᱜᱼᱟ ᱥᱮ ᱡᱟᱦᱟᱸᱭ ᱦᱟᱛᱟᱣ ᱯᱮ ᱢᱮᱱᱟ, ᱚᱱᱟ ᱞᱟᱹᱜᱤᱫ ᱦᱚᱸ ᱫᱟᱫᱟ ᱥᱟᱶ ᱯᱷᱳᱱ ᱛᱮ ᱜᱟᱞᱢᱟᱨᱟᱣ ᱠᱟᱛᱮ ᱯᱮ ᱨᱮᱴ ᱯᱮ ᱦᱟᱛᱟᱣ ᱠᱟᱛᱮ ᱯᱮ ᱵᱟᱲᱟᱭ ᱫᱟᱲᱮᱭᱟᱜᱼᱟ᱾ ᱟᱨ ᱚᱱᱟ ᱞᱮᱠᱟᱛᱮ ᱟᱯᱮ ᱱᱚᱰᱮ ᱠᱷᱚᱡ ᱯᱮ ᱤᱫᱤ ᱫᱟᱲᱮᱭᱟᱠᱚᱣᱟ᱾ ᱥᱟᱶᱛᱮ ᱱᱚᱰᱮᱧ ᱠᱩᱞᱤ ᱢᱮᱭᱟ ᱫᱟ, ᱡᱟᱦᱟᱸ ᱫᱚ ᱱᱚᱰᱮ ᱥᱩᱠᱨᱤ ᱱᱩᱱᱟᱹᱜ ᱰᱷᱮᱨᱮᱢ ᱟᱹᱥᱩᱞ ᱟᱠᱟᱫ ᱠᱚᱣᱟ, ᱟᱢ ᱱᱚᱣᱟ ᱚᱠᱟ ᱞᱮᱠᱟᱛᱮ ᱩᱭᱦᱟᱹᱨ ᱦᱮᱡ ᱟᱫ ᱢᱮ ᱛᱟᱦᱮᱸᱜᱼᱟ? ᱫᱮᱠᱷ, ᱥᱚᱵᱥᱮ ᱯᱟᱦᱞᱮ ᱨᱮ ᱤᱧ ᱫᱚ ᱱᱚᱣᱟ ᱠᱷᱚᱡ ᱞᱟᱦᱟ ᱨᱮᱫᱚ ᱵᱟᱦᱟᱨ ᱨᱤᱧ ᱡᱚᱵᱮᱫ ᱛᱟᱦᱮᱱᱟ, ᱠᱳᱢᱯᱟᱱᱤ ᱡᱚᱵ ᱨᱮ ᱛᱟᱦᱮᱸ ᱠᱟᱱᱟ᱾ ᱛᱚ ᱥᱟᱣᱩᱛᱷ ᱨᱤᱧ ᱠᱟᱹᱢᱤ ᱠᱟᱱ ᱛᱟᱦᱮᱱᱟ᱾ ᱛᱚ ᱥᱟᱣᱩᱛᱷ ᱨᱮ 12 ᱜᱷᱚᱱᱴᱟ ᱠᱟᱹᱢᱤ ᱠᱟᱹᱢᱤ ᱛᱮ ᱫᱚ ᱫᱤᱱ ᱫᱚ ᱵᱟᱝ ᱩᱭᱦᱟᱹᱨ ᱦᱩᱭᱩᱜ ᱠᱟᱱ ᱛᱟᱦᱮᱱᱟ᱾ ᱛᱚ ᱨᱟᱛ ᱨᱮ ᱩᱭᱦᱟᱹᱨ ᱦᱩᱭᱩᱜ ᱠᱟᱱ ᱛᱟᱦᱮᱱᱟ, ᱥᱚᱢᱚᱭ ᱡᱚᱵ ᱵᱟᱝ ᱵᱤᱛᱟᱹᱜ ᱠᱟᱱ ᱛᱟᱦᱮᱱᱟ᱾ ᱛᱚ ᱚᱱᱟ ᱡᱚᱠᱷᱚᱱ ᱤᱧ ᱩᱭᱦᱟᱹᱨᱮᱫ ᱛᱟᱦᱮᱱᱟ ᱠᱤ ᱠᱳᱢᱯᱟᱱᱤ ᱡᱚᱵ ᱨᱮᱫᱚ ᱤᱧᱟᱹᱜ ᱞᱟᱭᱤᱯᱷ ᱫᱚ ᱢᱩᱥᱠᱤᱞ ᱜᱮ ᱥᱮᱴᱮᱞᱢᱮᱱᱴ, ᱠᱟᱭ ᱠᱤ ᱜᱚ ᱵᱟᱵᱟ ᱛᱟᱦᱮᱱ ᱵᱷᱳᱨ ᱜᱮ ᱵᱟᱦᱨᱮ ᱨᱮᱵᱚᱱ ᱠᱟᱹᱢᱤ ᱫᱟᱲᱮᱭᱟᱜᱼᱟ᱾ ᱛᱚ ᱚᱱᱟᱛᱮ ᱡᱟᱵ ᱜᱮ ᱨᱟᱛ ᱨᱮ ᱦᱩᱭᱩᱜ ᱠᱟᱱ ᱛᱟᱦᱮᱱᱟ, ᱛᱟᱵ ᱜᱤᱧ ᱥᱚᱪᱟᱣᱮᱫ ᱛᱟᱦᱮᱱᱟ ᱠᱤ ᱠᱳᱭ ᱚᱱᱠᱟᱱᱟᱜ ᱤᱧ ᱫᱷᱟᱱᱫᱷᱟᱭᱟ ᱛᱟᱠᱤ ᱚᱲᱟᱜ ᱨᱮᱜᱤᱧ ᱛᱟᱦᱮᱸ ᱫᱟᱲᱮᱭᱟᱜ ᱢᱟ᱾ ᱛᱚ ᱞᱟᱥᱴ ᱨᱮ ᱩᱭᱦᱟᱹᱨ ᱦᱮᱡ ᱟᱹᱫᱤᱧᱟ ᱵᱟ, ᱛᱚ ᱱᱚᱣᱟ ᱠᱮ ᱮᱨᱤᱭᱟ ᱠᱮ ᱟᱫᱷᱟᱨ ᱯᱟᱨ ᱤᱧ ᱥᱚᱪᱟᱣ ᱠᱮᱫᱟ ᱠᱤ ᱮᱴᱟᱜᱟᱜ ᱫᱷᱟᱱᱫᱷᱟᱧ ᱥᱚᱪᱟᱣᱮᱫ ᱛᱟᱦᱮᱱᱟ, ᱰᱮᱠᱳᱨᱮᱥᱚᱱ ᱣᱟᱞᱟ᱾ ᱛᱚ ᱚᱱᱟᱧ ᱥᱚᱪᱟᱣᱮᱫ ᱛᱟᱦᱮᱱᱟ 5-10 ᱞᱟᱠᱷ ᱴᱟᱠᱟᱧ ᱤᱱᱵᱷᱮᱥᱴᱟ, ᱛᱚ ᱚᱱᱟ ᱪᱤᱡᱤᱧ ᱠᱟᱹᱢᱤᱭᱟ᱾ ᱢᱮᱱᱠᱷᱟᱱ ᱚᱱᱟ ᱠᱚ ᱪᱤᱡᱽ ᱤᱧ ᱦᱩᱫᱤᱥ ᱠᱮᱫᱟ ᱠᱤ ᱫᱮᱠᱷᱚ, ᱱᱚᱣᱟ ᱮᱨᱤᱭᱟ ᱨᱮ ᱤᱧ ᱚᱱᱟ ᱨᱮ ᱵᱟᱹᱧ ᱥᱟᱠᱥᱮᱥ ᱫᱟᱲᱮᱭᱟᱜᱼᱟ, ᱠᱟᱨᱚᱱ ᱠᱤ ᱠᱤ ᱚᱱᱟ ᱠᱚᱨᱮ ᱫᱚ ᱵᱚᱦᱩᱛ ᱡᱟᱫᱟ ᱠᱚᱢᱯᱤᱴᱤᱥᱚᱱ ᱢᱮᱱᱟᱜᱼᱟ᱾ ᱢᱮᱱᱠᱷᱟᱱ ᱯᱤᱜᱽᱨᱤ ᱮᱠ ᱮᱥᱟ ᱪᱤᱡᱽ ᱠᱟᱱᱟ ᱠᱤ ᱱᱚᱣᱟ ᱨᱮ ᱠᱚᱢᱯᱤᱴᱤᱥᱚᱱ ᱵᱟᱹᱱᱩᱜᱼᱟ ᱟᱨ ᱩᱫᱷᱟᱨ ᱵᱟᱹᱱᱩᱜᱼᱟ᱾ ᱠᱟᱭ ᱠᱤ ᱫᱚ ᱱᱩᱠᱩ ᱫᱚ ᱞᱟᱭᱤᱵᱷ ᱥᱴᱚᱠ ᱠᱟᱱᱟ ᱠᱚ ᱥᱮ, ᱚᱱᱟᱛᱮ ᱩᱫᱷᱟᱨ ᱵᱟᱹᱱᱩᱜᱼᱟ᱾ ᱛᱚ ᱚᱱᱟ ᱛᱮᱜᱮ ᱩᱱ ᱫᱤᱱ ᱩᱭᱦᱟᱹᱨ ᱴᱷᱤᱠ ᱠᱮᱫᱟ ᱩᱱ ᱨᱮᱜᱮ ᱠᱤ ᱯᱤᱜᱽᱨᱤᱧ ᱠᱟᱹᱢᱤ ᱠᱷᱟᱡ ᱫᱚ ᱯᱤᱜᱽᱨᱤᱧ ᱠᱟᱹᱢᱤᱭᱟ᱾ ᱛᱚ ᱱᱚᱜᱼᱚᱭ ᱱᱚᱝᱠᱟ ᱞᱮᱠᱟᱛᱮ ᱟᱢᱟᱜ ᱩᱭᱦᱟᱹᱨ ᱫᱚ ᱦᱟᱸᱜ ᱯᱟᱞᱮ ᱱᱚᱜᱼᱚᱭ ᱤᱭᱟᱹᱭᱮᱱᱟ᱾ ᱦᱳᱭ᱾ ᱟᱨ ᱱᱤᱝᱠᱟ ᱜᱮ ᱟᱵᱚ ᱡᱩᱣᱟᱹᱱ ᱠᱚ ᱟᱹᱰᱤ ᱜᱟᱱ ᱱᱚᱝᱠᱟ ᱱᱟᱣᱟ ᱱᱟᱣᱟ ᱠᱟᱹᱢᱤ ᱨᱮ ᱦᱤᱡᱩᱜ ᱠᱚ ᱢᱮᱱᱟ ᱥᱮ ᱟᱹᱰᱤ ᱜᱟᱱ ᱚᱱᱠᱟ ᱟᱠᱚ ᱠᱟᱹᱢᱤ ᱠᱚ ᱢᱮᱱᱟ᱾ ᱛᱚ ᱩᱱᱠᱩ ᱟᱢ ᱱᱚᱰᱮ ᱠᱷᱚᱡ ᱪᱮᱫ ᱮᱢ ᱥᱟᱸᱫᱮᱥᱮᱢ ᱮᱢᱟ ᱠᱚᱣᱟ ᱡᱮ ᱱᱚᱣᱟ ᱥᱩᱠᱨᱤ ᱟᱹᱥᱩᱞ ᱥᱮ ᱱᱮᱛᱟᱨ ᱟᱹᱰᱤ ᱜᱟᱱ ᱡᱟᱭᱜᱟ ᱨᱮ ᱥᱤᱢ ᱟᱹᱥᱩᱞ, ᱱᱚᱣᱟ ᱠᱚ ᱦᱟᱸᱜ ᱟᱵᱚ ᱥᱟᱱᱛᱟᱲ ᱟᱹᱫᱤᱵᱟᱹᱥᱤ ᱠᱚᱨᱮ ᱟᱹᱰᱤ ᱠᱚᱢ ᱧᱮᱞᱚᱜ ᱛᱟᱦᱮᱱᱟ᱾ ᱛᱚ ᱩᱱᱠᱩ ᱟᱢ ᱢᱤᱫ ᱵᱟᱨ ᱠᱟᱛᱷᱟ ᱡᱩᱫᱤᱢ ᱢᱮᱛᱟ ᱠᱚᱣᱟ, ᱟᱨ ᱡᱩᱫᱤ ᱱᱚᱣᱟ ᱱᱟᱣᱟ ᱦᱚᱲ ᱠᱟᱹᱢᱤ ᱮᱦᱚᱵ ᱠᱚ ᱢᱮᱱᱟ, ᱛᱚ ᱩᱱᱠᱩ ᱪᱮᱫ ᱪᱮᱫ ᱱᱚᱣᱟ ᱨᱮ ᱫᱷᱮᱭᱟᱱ ᱠᱚ ᱮᱢ ᱞᱟᱹᱠᱛᱤ? ᱫᱮᱠᱷ, ᱱᱟᱣᱟ ᱦᱚᱲ ᱱᱚᱣᱟ ᱥᱟᱸᱫᱮᱥ ᱤᱧ ᱮᱢᱟ ᱠᱚᱣᱟ, ᱫᱮᱠᱷ, ᱟᱜᱟᱨ ᱡᱩᱫᱤ ᱠᱳᱭ ᱵᱷᱤ ᱵᱤᱡᱽᱱᱮᱥ ᱯᱮ ᱥᱩᱨᱩᱭ ᱠᱷᱟᱡ, ᱭᱟ ᱯᱤᱜᱽ ᱯᱷᱟᱨᱢᱤᱝ ᱦᱩᱭᱱᱟ, ᱭᱟ ᱠᱳᱭ ᱵᱷᱤ ᱯᱷᱟᱨᱢᱤᱝ ᱦᱩᱭᱱᱟ, ᱪᱮ ᱮᱴᱟᱜᱟᱜ ᱫᱷᱟᱱᱫᱟ ᱦᱚᱸ, ᱛᱚ ᱩᱥᱥᱮ ᱯᱟᱦᱞᱮ ᱫᱚ ᱢᱤᱫᱴᱮᱱ ᱡᱟᱱᱠᱟᱨᱤ, ᱱᱚᱣᱟ ᱵᱮᱥᱤᱠ ᱡᱟᱱᱠᱟᱨᱤ ᱦᱟᱛᱟᱣ ᱦᱳᱱᱟ ᱪᱟᱦᱤᱭᱮ, ᱟᱨ ᱵᱟᱡᱮᱴ ᱚᱱᱟ ᱠᱮ ᱟᱫᱷᱟᱨ ᱯᱟᱨᱮ ᱠᱟᱹᱢᱤ ᱦᱳᱱᱟ ᱪᱟᱦᱤᱭᱮ, ᱛᱚ ᱚᱱᱟ ᱜᱮ ᱢᱤᱫᱴᱮᱱ ᱢᱚᱡᱽ ᱫᱚ ᱛᱟᱦᱮᱱᱟ᱾ ᱛᱚ ᱫᱟᱫᱟ, ᱡᱟᱦᱟᱸ ᱱᱚᱰᱮ ᱦᱮᱡ ᱠᱟᱛᱮ ᱧᱮᱞ ᱦᱩᱭᱱᱟ, ᱟᱨ ᱱᱚᱜᱼᱚᱭ ᱱᱚᱝᱠᱟ, ᱟᱨ ᱡᱟᱦᱟᱸᱭ ᱠᱚ ᱦᱚᱲ ᱡᱩᱫᱤ ᱱᱚᱰᱮ ᱦᱤᱡᱩᱜ ᱯᱮ ᱢᱮᱱᱮᱜᱼᱟ, ᱮᱱᱠᱷᱟᱡ ᱫᱟᱫᱟ ᱴᱷᱮᱡ ᱯᱮ ᱚᱵᱚᱥᱥᱚ ᱯᱮ ᱜᱟᱞᱢᱟᱨᱟᱜ ᱛᱟᱵᱚᱱᱟ᱾ ᱤᱧ ᱦᱟᱸᱜ ᱱᱟᱢᱵᱟᱨ ᱱᱚᱣᱟ ᱵᱷᱤᱰᱤᱭᱳ ᱨᱤᱧ ᱮᱢ ᱠᱟᱛᱟ ᱵᱚᱱᱟ᱾ ᱟᱨ ᱫᱟᱫᱟ, ᱫᱚᱦᱲᱟ ᱠᱟᱨᱛᱮ ᱟᱨᱦᱚᱸ ᱩᱯᱨᱩᱢᱮᱢ ᱞᱟᱹᱭ ᱠᱚᱣᱟ, ᱡᱮᱢᱚᱱ ᱟᱹᱰᱤ ᱜᱟᱱ ᱦᱚᱲ ᱱᱚᱰᱮ ᱦᱤᱡᱩᱜ ᱠᱚ ᱢᱮᱱᱟ, ᱪᱮᱫᱟᱜ ᱥᱮ ᱢᱟᱲᱟᱝ ᱱᱚᱰᱮ ᱦᱮᱡ ᱞᱮᱱᱟ, ᱚᱱᱟ ᱵᱷᱤᱰᱤᱭᱳ ᱨᱮ ᱡᱟᱦᱟᱸ ᱟᱹᱰᱤ ᱜᱟᱱ ᱦᱚᱲ ᱯᱷᱳᱱ ᱛᱟᱦᱮᱱᱟᱠᱚ, ᱟᱨ ᱱᱚᱰᱮᱱᱟᱜ ᱯᱩᱨᱟᱹ ᱰᱤᱴᱮᱞ ᱡᱩᱫᱤᱢ ᱞᱟᱹᱭ ᱠᱚᱣᱟ, ᱮᱱᱠᱷᱟᱡ ᱦᱚᱲ ᱦᱤᱡᱩᱜ ᱥᱮᱱᱚᱜ ᱨᱮ ᱡᱟᱦᱟᱱ ᱮᱴᱠᱮᱴᱚᱬᱮ ᱡᱮᱢᱚᱱ ᱟᱞᱚ ᱦᱩᱭ ᱠᱚᱜ᱾ ᱟᱛᱳ ᱫᱚ ᱦᱩᱭᱱᱟ ᱵᱟᱠᱥᱤ ᱜᱟᱨᱡᱟ, ᱜᱟᱱᱰᱮ ᱯᱨᱚᱠᱷᱚᱸᱰ ᱦᱩᱭᱮᱱ ᱛᱟᱞᱮᱭᱟ, ᱟᱨ ᱰᱤᱥᱴᱨᱤᱠᱴ ᱫᱚ ᱦᱩᱭᱱᱟ ᱜᱤᱨᱤᱰᱤᱦ ᱰᱤᱥᱴᱨᱤᱠᱴ᱾ ᱛᱚ ᱚᱱᱟ ᱡᱳᱜᱟᱡᱳᱜᱽ ᱠᱟᱛᱮ ᱯᱮ ᱦᱮᱡ ᱫᱟᱲᱮᱭᱟᱜᱼᱟ, ᱟᱨ ᱱᱟᱢᱵᱟᱨ ᱢᱟ ᱛᱟᱦᱮᱱ, ᱚᱱᱟ ᱱᱟᱢᱵᱟᱨ ᱠᱮ ᱟᱫᱷᱟᱨ ᱯᱟᱨᱮ ᱵᱤᱞᱠᱩᱞ ᱦᱮᱡ ᱫᱟᱲᱮᱭᱟᱜᱼᱟ ᱯᱮ᱾ ᱛᱚ ᱤᱧ ᱦᱟᱸᱜ ᱱᱚᱣᱟ ᱨᱮ ᱱᱟᱢᱵᱟᱨ ᱤᱧ ᱮᱢ ᱠᱟᱜᱼᱟ᱾ ᱛᱚ ᱫᱟᱫᱟ, ᱱᱚᱝᱠᱟ ᱜᱮ ᱟᱨᱦᱚᱸ ᱫᱟᱨᱟᱭ ᱠᱟᱱ ᱚᱠᱛᱮ ᱦᱤᱡᱩᱜ ᱦᱩᱭᱩᱜᱼᱟ᱾ ᱛᱚ ᱱᱤᱛ ᱫᱚ ᱦᱟᱸᱜ ᱟᱹᱰᱤ ᱟᱹᱰᱤ ᱥᱟᱨᱦᱟᱣ᱾ ᱛᱚ ᱟᱸᱡᱚᱢ ᱠᱮᱜᱼᱟ ᱯᱮ ᱟᱨ ᱟᱯᱮ ᱱᱚᱰᱮ ᱯᱮ ᱧᱮᱞ ᱠᱮᱫ ᱠᱚᱣᱟ ᱡᱮ ᱱᱚᱰᱮ ᱟᱹᱰᱤ ᱞᱮᱠᱟ ᱦᱚᱯᱚᱱ ᱠᱚᱦᱚᱸ ᱟᱯᱮ ᱱᱟᱣᱟ ᱡᱟᱦᱟᱸᱭ ᱵᱤᱡᱽᱱᱮᱥ ᱥᱩᱨᱩ ᱯᱮ ᱢᱮᱱᱟ, ᱩᱱᱠᱩ ᱦᱚᱸ ᱱᱚᱰᱮ ᱯᱮ ᱦᱮᱡ ᱫᱟᱲᱮᱭᱟᱜᱼᱟ᱾ ᱥᱟᱶᱛᱮ ᱡᱟᱦᱟᱸᱭ ᱡᱤᱞ ᱤᱫᱤ ᱯᱮ ᱢᱮᱱᱟ, ᱩᱱᱠᱩ ᱦᱚᱸ ᱱᱚᱰᱮ ᱯᱮ ᱦᱮᱡ ᱫᱟᱲᱮᱭᱟᱜᱼᱟ ᱟᱨ ᱱᱚᱰᱮ ᱠᱷᱚᱡ ᱯᱮ ᱤᱫᱤ ᱫᱟᱲᱮᱭᱟᱜᱼᱟ᱾ ᱟᱨ ᱟᱯᱮ ᱦᱚᱸ ᱱᱟᱣᱟ ᱵᱤᱡᱽᱱᱮᱥ ᱟᱯᱮ ᱴᱷᱮᱡ ᱯᱮ ᱥᱩᱨᱩ ᱫᱟᱲᱮᱭᱟᱜᱼᱟ᱾ ᱚᱱᱟ ᱞᱟᱹᱜᱤᱫ ᱛᱮ ᱫᱟᱫᱟ ᱴᱷᱮᱡ ᱦᱮᱡ ᱠᱟᱛᱮ ᱡᱳᱜᱟᱡᱳᱜᱽ ᱯᱮ, ᱥᱟᱶᱛᱮ ᱱᱩᱭ ᱴᱷᱮᱡ ᱜᱟᱞᱢᱟᱨᱟᱣ ᱠᱟᱛᱮ ᱟᱯᱮᱭᱟᱜ ᱡᱮ ᱦᱤᱥᱟᱹᱵ ᱛᱮ ᱠᱟᱹᱣᱰᱤ ᱢᱮᱱᱟᱜᱼᱟ, ᱚᱱᱟ ᱦᱤᱥᱟᱹᱵ ᱛᱮ ᱟᱯᱮ ᱠᱟᱹᱢᱤ ᱯᱮ ᱮᱦᱚᱵ ᱫᱟᱲᱮᱭᱟᱜᱼᱟ ᱟᱨ ᱟᱯᱮ ᱦᱚᱸ ᱟᱯᱮ ᱚᱲᱟᱜ ᱨᱮ ᱛᱟᱦᱮᱸ ᱠᱟᱛᱮ ᱯᱚᱭᱥᱟ ᱯᱮ ᱠᱟᱢᱟᱣ ᱫᱟᱲᱮᱭᱟᱜᱼᱟ᱾ ᱢᱟ ᱮᱱᱠᱷᱟᱡ ᱟᱨᱦᱚᱸ ᱱᱟᱣᱟ ᱱᱟᱣᱟ ᱠᱷᱚᱵᱚᱨ ᱟᱛᱮ ᱥᱮ ᱱᱟᱣᱟ ᱱᱟᱣᱟ ᱥᱟᱛᱟᱢ ᱟᱛᱮ ᱵᱚᱱ ᱧᱟᱯᱟᱢᱟ ᱫᱟᱨᱟᱭ ᱠᱟᱱ ᱚᱠᱛᱮ ᱨᱮ᱾ ᱡᱚᱦᱟᱨ᱾